ᱡᱚᱦᱟᱨ ᱜᱚᱸᱥᱟᱭ ᱢᱟᱨᱟᱝ ᱵᱩᱨᱩ, ᱫᱤᱥᱚᱢ ᱦᱚᱲ ᱠᱚ ᱤᱧᱟᱹᱜ ᱥᱟᱹᱨᱤ ᱫᱷᱚᱨᱚᱢ ᱡᱚᱦᱟᱨ᱾ ᱤᱧ ᱫᱚ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱧᱩᱛᱩᱢᱟᱱ ᱢᱤᱫᱴᱟᱝ ᱫᱷᱚᱨᱚᱢ ᱥᱚᱝᱜᱚᱴᱷᱚᱱ ᱨᱮᱱ ᱢᱟᱲᱛᱮ ᱠᱟᱹᱱᱟᱹᱧ, ᱵᱚᱦᱚᱜ ᱠᱟᱹᱱᱟᱹᱧ᱾ ᱤᱧ ᱨᱮᱱ ᱡᱟᱦᱟᱸᱭ ᱪᱮᱞᱟ ᱜᱨᱩᱯ ᱠᱚ ᱢᱮᱱᱟᱜ ᱠᱚᱫᱚ, ᱜᱩᱨᱩ ᱪᱮᱞᱟ ᱥᱟᱹᱜᱟᱹᱭ ᱤᱧ ᱥᱚᱸᱜᱮ ᱢᱮᱱᱟᱜᱼᱟ, ᱱᱩᱠᱩ ᱫᱚ ᱥᱟᱹᱨᱤ ᱫᱷᱚᱨᱚᱢ ᱜᱩᱨᱩ ᱵᱟᱵᱟ ᱢᱮᱱᱛᱮ ᱜᱮ ᱠᱚ ᱦᱚᱦᱚ ᱟᱹᱧᱟ᱾ ᱟᱸᱡᱚᱢ ᱥᱟᱸᱜᱮ ᱠᱮᱜᱼᱟ ᱵᱚᱱ ᱢᱟᱹᱱ ᱢᱟᱱᱚᱛᱟᱱ ᱥᱚᱢᱟᱭ ᱠᱤᱥᱠᱩ ᱜᱚᱢᱠᱮ, ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱩᱯᱨᱩᱢᱮ ᱞᱟᱹᱭ ᱠᱮᱜᱼᱟ, ᱱᱚᱣᱟ ᱞᱟᱹᱜᱤᱫ ᱥᱟᱶᱛᱟ ᱮᱵᱷᱮᱱ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱮ ᱪᱟᱞᱟᱭᱟ᱾ ᱢᱩᱪᱟᱹᱫ ᱨᱮ ᱢᱤᱫᱴᱮᱱ ᱜᱮ ᱠᱩᱠᱞᱤᱧ ᱫᱚᱦᱚᱭᱟ, ᱫᱷᱚᱨᱚᱢ ᱵᱤᱥᱚᱭ ᱨᱮᱱᱟᱜ ᱠᱩᱠᱞᱤ ᱜᱮ᱾ ᱡᱮᱦᱮᱛᱩ ᱱᱤᱛᱚᱜ ᱢᱟ ᱵᱷᱟᱨᱚᱛ ᱫᱤᱥᱚᱢ ᱨᱮ ᱢᱮᱱᱟᱜ ᱵᱚᱱᱟ, ᱟᱫᱚ ᱵᱷᱟᱨᱚᱛ ᱫᱤᱥᱚᱢ ᱨᱮ ᱨᱩᱞ ᱨᱮᱜᱩᱞᱮᱥᱚᱱ ᱨᱮᱵᱚᱱ ᱛᱟᱲᱟᱢᱮᱜᱼᱟ, ᱟᱫᱚ ᱚᱱᱟ ᱞᱮᱠᱟᱛᱮ ᱡᱟᱦᱟᱸᱭ ᱜᱮ ᱡᱟᱦᱟᱸᱭᱟᱜ ᱵᱮᱠᱛᱤᱜᱚᱛᱚ ᱫᱷᱚᱨᱚᱢᱮ ᱦᱟᱛᱟᱣ ᱫᱟᱲᱮᱭᱟᱜᱼᱟ, ᱚᱱᱟ ᱫᱷᱚᱨᱚᱢ ᱞᱮᱠᱟᱛᱮ ᱟᱡ ᱮ ᱦᱟᱨᱟ ᱵᱩᱨᱩ ᱫᱟᱲᱮᱭᱟᱜᱼᱟ᱾ ᱟᱫᱚ ᱡᱟᱦᱟᱸᱭ ᱡᱩᱫᱤ ᱮᱴᱟᱜ ᱡᱟᱹᱛ ᱯᱟᱹᱨᱤᱥ ᱠᱚ, ᱮᱴᱟᱜ ᱫᱷᱚᱨᱚᱢ ᱨᱮᱱ ᱦᱚᱲ ᱡᱩᱫᱤ ᱟᱵᱚᱣᱟᱜ, ᱢᱮᱱᱫᱚ ᱡᱟᱦᱟᱸ ᱥᱟᱹᱨᱤ ᱫᱷᱚᱨᱚᱢᱮ ᱢᱮᱱ ᱠᱮᱫ ᱛᱟᱵᱚᱱ, ᱡᱩᱫᱤ ᱱᱚᱣᱟ ᱠᱚ ᱟᱯᱱᱟᱨᱟ, ᱱᱚᱣᱟ ᱨᱮ ᱚᱠᱟ ᱞᱮᱠᱟ ᱱᱚᱣᱟ ᱡᱩᱛᱩᱜᱼᱟ? ᱦᱮᱸ, ᱵᱟᱝ, ᱠᱟᱛᱷᱟ ᱦᱩᱭᱩᱜ ᱠᱟᱱᱟ, ᱡᱮ ᱠᱳᱱᱳ ᱦᱚᱲ ᱜᱮ ᱟᱯᱟᱱ ᱟᱹᱯᱤᱱ, ᱚᱱᱮᱧ ᱞᱟᱹᱭ ᱫᱟ ᱛᱚ, ᱩᱱᱠᱩ ᱥᱚᱢᱟᱱᱛᱚᱨᱟᱞ ᱨᱮᱠᱷᱟ ᱨᱮᱜᱮ ᱠᱚ ᱛᱟᱦᱮᱱᱟ, ᱨᱮᱠᱷᱟ ᱵᱟᱦᱨᱮ ᱚᱠᱚᱭ ᱵᱟᱠᱚ ᱦᱤᱡᱩᱜᱼᱟ᱾ ᱟᱵᱚ ᱦᱩᱭᱩᱜ ᱠᱟᱱᱟ, ᱟᱵᱚ ᱮᱴᱟᱜ ᱫᱷᱚᱨᱚᱢ ᱨᱮᱱ ᱦᱚᱲ ᱟᱵᱚ ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱨᱮ ᱟᱹᱜᱩ ᱨᱮᱱᱟᱜ ᱠᱳᱱᱳ ᱯᱨᱚᱵᱷᱤᱥᱚᱱ ᱜᱮ ᱟᱵᱚᱣᱟᱜ ᱵᱟᱹᱱᱩᱜ ᱛᱟᱵᱚᱱᱟ᱾ ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱥᱟᱹᱨᱤ ᱫᱷᱚᱨᱚᱢ ᱨᱮᱱᱟᱜ ᱦᱤᱸᱥ ᱞᱮᱠᱟᱛᱮ ᱟᱵᱚᱣᱟᱜ ᱩᱱᱤ ᱩᱢᱩᱞ ᱵᱷᱤᱛᱟᱹᱨ ᱛᱮ ᱵᱟᱭᱚᱜᱼᱟ᱾ ᱢᱟᱨᱟᱝ ᱵᱩᱨᱩ ᱟᱵᱚᱨᱮᱱ ᱦᱟᱯᱲᱟᱢ ᱠᱚ ᱥᱟᱶ ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱟᱠᱚ ᱜᱚᱴᱮ ᱠᱟᱠᱚᱣᱟᱭ᱾ ᱦᱤᱱᱫᱩ ᱫᱤᱠᱩ ᱨᱮᱱ ᱥᱮ ᱛᱩᱲᱩᱠ ᱨᱮᱱ ᱮᱴᱟᱜ ᱦᱚᱲ ᱨᱮᱱ ᱡᱟᱦᱟᱸ ᱦᱚᱲᱮ ᱜᱚᱡ ᱞᱮᱱᱠᱷᱟᱱ ᱫᱚ ᱱᱩᱭᱟᱜ ᱩᱢᱩᱞ ᱫᱚ ᱵᱟᱦᱨᱮ ᱛᱮ ᱪᱟᱞᱟᱜᱼᱟ, ᱢᱟᱱᱮ ᱜᱚᱭᱟᱥᱩᱨ ᱴᱷᱮᱱ ᱪᱟᱞᱟᱜᱼᱟ ᱦᱤᱱᱫᱩ ᱫᱤᱠᱩᱣᱟᱜ᱾ ᱛᱟᱦᱚᱞᱮ ᱟᱵᱚᱨᱮᱱ ᱡᱟᱦᱟᱸᱭ ᱦᱚᱲᱮ ᱪᱷᱟᱹᱴᱭᱟᱹᱨᱚᱜᱼᱟ, ᱩᱱᱤ ᱫᱚ ᱫᱷᱚᱨᱚᱢ ᱴᱷᱮᱱ, ᱟᱵᱚ ᱥᱟᱱᱛᱟᱲ ᱡᱟᱹᱛᱤ ᱨᱮᱱ ᱢᱤᱫᱴᱟᱝ ᱟᱵᱚ ᱵᱚᱸᱜᱟ ᱢᱮᱱᱟᱭ ᱛᱟᱵᱚᱱᱟ, ᱩᱱᱤ ᱫᱷᱚᱨᱚᱢ ᱜᱚᱸᱥᱟᱭ ᱴᱷᱮᱱ ᱟᱵᱚ ᱵᱚᱱ ᱥᱩᱯᱨᱩᱫᱚᱜᱼᱟ᱾ ᱩᱱᱠᱩ ᱨᱮᱱ ᱢᱤᱫᱴᱟᱝ ᱦᱚᱲᱮ ᱪᱷᱟᱹᱴᱭᱟᱹᱨ ᱞᱮᱱᱠᱷᱟᱱ ᱫᱚ ᱩᱱᱤ ᱫᱚ ᱵᱚᱞᱮ ᱟᱠᱚ ᱱᱟᱨᱟᱭᱚᱱ ᱴᱷᱮᱱᱮ ᱥᱩᱯᱨᱩᱫᱚᱜᱼᱟ᱾ ᱛᱟᱦᱚᱞᱮ ᱡᱟᱦᱟᱸᱭ ᱱᱟᱨᱟᱭᱚᱱ ᱴᱷᱮᱱᱮ ᱥᱩᱯᱨᱩᱫ ᱟᱠᱟᱱᱟ, ᱩᱱᱤ ᱫᱚ ᱢᱟᱨᱟᱝ ᱵᱩᱨᱩ ᱵᱟᱭ ᱦᱟᱛᱟᱣᱮᱭᱟ᱾ ᱡᱟᱦᱟᱸᱭ ᱢᱟᱨᱟᱝ ᱵᱩᱨᱩ ᱴᱷᱮᱱᱮ ᱥᱩᱯᱨᱩᱫ ᱟᱠᱟᱱᱟ, ᱟᱵᱚ ᱫᱚ ᱩᱱᱤ ᱵᱟᱭ ᱦᱟᱛᱟᱣᱮᱭᱟ᱾ ᱠᱟᱛᱷᱟ ᱦᱩᱭᱩᱜ ᱠᱟᱱᱟ, ᱟᱵᱚ ᱥᱟᱱᱟᱢ ᱡᱟᱹᱛᱤ ᱜᱮ, ᱫᱷᱟᱹᱨᱛᱤ ᱨᱮ ᱛᱤᱱᱟᱹᱜ ᱡᱤᱱᱛᱤ ᱯᱤᱯᱲᱤ ᱡᱤᱵᱽ ᱡᱤᱭᱟᱹᱞᱤ ᱟᱯᱟᱱ ᱟᱹᱯᱤᱱ ᱫᱷᱚᱨᱚᱢ, ᱟᱯᱟᱱ ᱟᱹᱯᱤᱱᱟᱜ ᱜᱩᱴ ᱵᱮᱲᱦᱟᱭ ᱠᱟᱛᱮ ᱜᱮ ᱡᱤᱭᱚᱱ ᱛᱟᱠᱚ᱾ ᱚᱱᱟᱛᱮ ᱢᱤᱫᱴᱟᱝ ᱵᱚᱱ ᱧᱮᱞᱟ, ᱢᱤᱫᱴᱟᱝ ᱯᱩᱸᱰ ᱠᱚᱸᱜ ᱥᱚᱸᱜᱮ ᱢᱤᱫᱴᱟᱝ ᱦᱮᱸᱫᱮ ᱠᱚᱸᱜ, ᱯᱩᱥᱤ ᱠᱚᱸᱜ ᱵᱟᱭ ᱜᱟᱛᱮᱜᱼᱟ᱾ ᱩᱱᱤ ᱫᱚ ᱟᱹᱠᱤᱱ ᱟᱞᱟᱫᱟ ᱠᱚ ᱛᱟᱦᱮᱱᱟ᱾ ᱢᱤᱫᱴᱟᱝ ᱢᱚᱭᱱᱟ ᱪᱮᱬᱮ ᱥᱚᱸᱜᱮ ᱟᱵᱚ ᱠᱤᱥᱱᱤ ᱪᱮᱬᱮ ᱥᱮ ᱟᱵᱚ ᱵᱚᱱᱟ ᱪᱮᱬᱮ ᱵᱟᱠᱚ ᱜᱟᱛᱮᱜᱼᱟ, ᱟᱯᱟᱱ ᱟᱹᱯᱤᱱ ᱠᱚ ᱛᱟᱦᱮᱱᱟ᱾ ᱨᱚᱞ ᱢᱩᱡ ᱥᱚᱸᱜᱮ ᱰᱷᱚᱰᱟ ᱢᱩᱡ ᱵᱟᱠᱚ ᱜᱟᱛᱮᱜᱼᱟ, ᱟᱯᱟᱱ ᱟᱹᱯᱤᱱ ᱠᱚ ᱛᱟᱦᱮᱱᱟ᱾ ᱟᱵᱚ ᱢᱚᱱᱮ ᱠᱟᱜ ᱢᱮ ᱚᱱᱠᱟ ᱞᱮᱠᱟᱛᱮ ᱟᱵᱚ ᱥᱟᱱᱟᱢ ᱡᱟᱹᱛᱤ ᱜᱮ ᱤᱱᱟᱹ ᱵᱟᱨ ᱛᱤ ᱵᱟᱨ ᱡᱟᱸᱜᱟᱱ ᱦᱚᱲ ᱠᱟᱱᱟ ᱵᱚᱱ, ᱟᱵᱚ ᱫᱚ ᱫᱷᱚᱨᱚᱢ ᱛᱮᱜᱮ ᱵᱚᱱ ᱦᱟᱹᱴᱤᱧ ᱟᱠᱟᱱᱟ᱾ ᱛᱚᱵᱮ ᱟᱵᱚᱣᱟᱜ ᱢᱤᱛᱷᱳᱞᱚᱡᱤ ᱫᱚ ᱟᱹᱰᱤ ᱥᱚᱡᱷᱮ ᱜᱮᱭᱟ, ᱥᱚᱨᱚᱞ ᱜᱮᱭᱟ᱾ ᱪᱮᱫᱟᱜ ᱥᱚᱨᱚᱞ ᱜᱮᱭᱟ? ᱟᱵᱚᱨᱮᱱ ᱫᱚ ᱱᱚᱜᱼᱚ ᱱᱟ ᱵᱟᱦᱟ ᱵᱚᱸᱜᱟ ᱵᱩᱨᱩ ᱥᱟᱶᱛᱮ ᱟᱵᱚᱨᱮᱱ ᱦᱟᱯᱲᱟᱢ ᱵᱚᱸᱜᱟ ᱠᱚ, ᱟᱵᱚᱨᱮᱱ ᱥᱟᱱᱟᱢ ᱵᱚᱸᱜᱟ ᱵᱩᱨᱩ ᱠᱚ, ᱫᱤᱥᱚᱢ ᱵᱚᱸᱜᱟ ᱟᱵᱚ ᱥᱟᱶ ᱨᱮ ᱢᱮᱱᱟᱜ ᱠᱚᱣᱟ᱾ ᱟᱵᱚᱨᱮᱱ ᱦᱟᱯᱲᱟᱢ ᱠᱚ ᱡᱟᱦᱟᱸᱭ ᱦᱚᱲ ᱢᱮᱱᱟᱜ ᱠᱚᱣᱟ, ᱜᱚᱡ ᱟᱠᱟᱱ ᱠᱚ, ᱱᱩᱠᱩ ᱦᱟᱺᱰᱤ ᱠᱚ ᱧᱩᱭᱟ᱾ ᱮᱱᱦᱤᱞᱳᱜ ᱞᱤᱴᱟᱹᱭ ᱯᱟᱹᱨᱠᱟᱹᱣ ᱞᱮᱫ ᱠᱚᱣᱟ᱾ ᱟᱵᱚᱨᱮᱱ ᱡᱟᱦᱟᱸᱭ ᱩᱯᱮᱞ ᱵᱚᱸᱜᱟ, ᱚᱠᱚᱭ ᱦᱟᱺᱰᱤ ᱵᱟᱠᱚ ᱧᱩᱭᱟ᱾ ᱟᱹᱰᱤ ᱦᱚᱲ ᱠᱚ ᱢᱮᱱᱫᱟ ᱡᱮ ᱟᱵᱚ ᱥᱚᱢᱟᱡᱽ ᱨᱮᱱ ᱵᱚᱸᱜᱟ ᱦᱟᱺᱰᱤ ᱠᱚ ᱧᱩᱭᱟ᱾ ᱟᱵᱚᱨᱮᱱ ᱵᱚᱸᱜᱟ ᱚᱠᱚᱭ ᱵᱚᱸᱜᱟ ᱦᱟᱺᱰᱤ ᱧᱩᱭᱟ, ᱵᱟᱲᱟᱭ ᱦᱩᱭᱩᱜᱼᱟ᱾ ᱡᱟᱦᱟᱸᱭ ᱛᱮᱠᱮ ᱪᱟᱣᱞᱮ ᱨᱮ ᱟᱹᱛᱤᱧᱚᱜᱼᱟᱭ, ᱜᱚᱡ ᱪᱟᱣᱞᱮ ᱨᱮ ᱟᱹᱛᱤᱧᱚᱜᱼᱟᱭ, ᱚᱸᱰᱮ ᱜᱮ ᱟᱵᱚᱨᱮᱱ ᱦᱟᱯᱲᱟᱢ ᱟᱵᱚ ᱦᱟᱺᱰᱤ ᱪᱚᱰᱚᱨᱚᱜᱼᱟ᱾ ᱟᱵᱚ ᱡᱟᱦᱟᱸ ᱢᱟᱨᱟᱝ ᱵᱩᱨᱩ ᱢᱮᱱᱟᱭ ᱫᱚ, ᱱᱩᱭ ᱫᱚ ᱡᱚᱠᱷᱚᱱ ᱦᱟᱯᱲᱟᱢ ᱠᱚ ᱟᱹᱭᱩᱨ ᱠᱚᱣᱟᱭ, ᱛᱮᱠᱮ ᱪᱟᱣᱞᱮ ᱨᱮ ᱡᱚᱠᱷᱚᱱ ᱟᱛᱟᱝᱟ, ᱯᱟᱛᱲᱟ ᱪᱮᱛᱟᱱ ᱟᱛᱟᱝᱟᱭ, ᱩᱱ ᱥᱚᱢᱚᱭ ᱦᱟᱺᱰᱤ ᱪᱚᱰᱚᱨᱮ ᱦᱟᱛᱟᱣᱟ᱾ ᱡᱚᱠᱷᱚᱱ ᱟᱫᱚᱵ ᱨᱮ ᱦᱟᱛᱟᱣᱟᱭ, ᱵᱟᱭ ᱦᱟᱛᱟᱣᱟ᱾ ᱟᱵᱚᱨᱮᱱ ᱵᱚᱸᱜᱟ ᱠᱚ ᱵᱟᱨ ᱦᱟᱹᱴᱤᱧ ᱟᱠᱚ, ᱢᱤᱫᱴᱟᱝ ᱟᱫᱚᱵ ᱨᱮᱱ ᱠᱟᱱᱟ ᱠᱚ, ᱛᱮᱠᱮ ᱪᱟᱣᱞᱮ ᱨᱮᱱ ᱠᱟᱱᱟ ᱠᱚ᱾ ᱟᱫᱣᱟ ᱪᱟᱣᱞᱮ ᱨᱮᱱ ᱡᱟᱦᱟᱸᱭ ᱵᱚᱸᱜᱟ ᱫᱚ, ᱱᱩᱠᱩ ᱫᱚ ᱢᱟᱜ ᱛᱮᱵᱚᱱ ᱮᱢᱟ ᱠᱚᱣᱟ, ᱟᱨ ᱢᱤᱫᱴᱟᱝ ᱫᱚ ᱡᱟᱸᱵᱮ ᱛᱮᱵᱚᱱ ᱮᱢᱟᱭᱟ, ᱢᱟᱱᱮ ᱡᱟᱦᱮᱨ ᱮᱨᱟ ᱨᱮᱱ᱾ ᱛᱟᱦᱚᱞᱮ ᱩᱱᱤ ᱡᱟᱦᱟᱸ ᱨᱮ ᱟᱫᱣᱟ ᱪᱟᱣᱞᱮ ᱪᱤᱨᱩ ᱡᱮ ᱩᱯᱮᱞ ᱵᱚᱸᱜᱟ, ᱟᱫᱣᱟ ᱵᱚᱸᱜᱟ ᱢᱟᱱᱮ ᱡᱮᱢᱮᱫ ᱵᱚᱸᱜᱟ, ᱡᱟᱦᱟᱸᱭ ᱠᱚ ᱩᱯᱮᱞ ᱟᱠᱟᱱᱟ, ᱚᱸᱰᱮ ᱟᱵᱚᱣᱟᱜ ᱦᱟᱺᱰᱤ ᱵᱟᱝ ᱪᱟᱞᱟᱜᱼᱟ᱾ ᱟᱵᱚ ᱡᱟᱦᱟᱸᱭ ᱠᱚ ᱜᱚᱡ ᱟᱠᱟᱱᱟ, ᱜᱚᱡ ᱠᱟᱛᱮ ᱠᱚ ᱵᱚᱸᱜᱟ ᱨᱩᱣᱟᱹᱲᱚᱜ ᱠᱟᱱᱟ ᱦᱟᱯᱲᱟᱢ ᱠᱚ, ᱮᱱᱦᱤᱞᱳᱜ ᱞᱤᱴᱟᱹᱭ ᱯᱟᱹᱨᱠᱟᱹᱣ ᱞᱮᱫ ᱠᱚᱣᱟ, ᱞᱤᱴᱟᱹ ᱟᱯᱟᱞᱮ ᱫᱟᱜ ᱮ ᱧᱩ ᱞᱮᱫᱟ᱾ ᱚᱱᱟ ᱠᱷᱟᱹᱛᱤᱨ ᱛᱮ ᱛᱤᱱᱨᱮ ᱦᱟᱯᱲᱟᱢ ᱠᱚ ᱧᱩᱢᱟ, ᱢᱟᱨᱟᱝ ᱵᱩᱨᱩ ᱧᱩᱢ ᱦᱩᱭᱩᱜᱼᱟ, ᱵᱟᱠᱷᱟᱱ ᱦᱟᱯᱲᱟᱢ ᱠᱚ ᱵᱟᱠᱚ ᱟᱛᱟᱝᱟ᱾ ᱩᱱ ᱥᱚᱢᱚᱭ ᱟᱯᱟᱞᱮ ᱛᱮ ᱦᱟᱯᱲᱟᱢ ᱵᱚᱸᱜᱟ ᱟᱵᱚ ᱦᱟᱺᱰᱤ ᱵᱚᱱ ᱪᱚᱰᱚᱨᱟᱭᱟ᱾ ᱛᱚᱵᱮ ᱱᱚᱣᱟ ᱠᱟᱛᱷᱟ ᱵᱟᱲᱟᱭ ᱠᱟᱜ ᱦᱩᱭᱩᱜ ᱠᱟᱱᱟ ᱡᱮ ᱟᱵᱚ ᱥᱟᱱᱛᱟᱲ ᱡᱟᱹᱛᱤ ᱡᱟᱦᱟᱸ ᱨᱮ ᱡᱟᱦᱟᱸ ᱨᱮ ᱟᱵᱚ ᱫᱤᱥᱚᱢ ᱵᱚᱸᱜᱟ ᱢᱮᱱᱟᱜ ᱠᱚᱣᱟ, ᱚᱸᱰᱮ ᱦᱟᱺᱰᱤ ᱵᱟᱝ ᱪᱚᱞᱚᱜᱼᱟ᱾ ᱡᱟᱦᱟᱸ ᱨᱮ ᱟᱫᱣᱟ ᱵᱚᱸᱜᱟ ᱢᱮᱱᱟᱜ ᱠᱚᱣᱟ, ᱚᱸᱰᱮ ᱦᱟᱺᱰᱤ ᱵᱟᱝ ᱪᱚᱞᱚᱜᱼᱟ᱾ ᱟᱵᱚ ᱡᱟᱦᱟᱸ ᱨᱮ ᱜᱚᱡ ᱵᱚᱸᱜᱟ, ᱛᱤᱠᱤ ᱪᱟᱣᱞᱮ ᱨᱮᱱ ᱵᱚᱸᱜᱟ, ᱜᱚᱡ ᱪᱟᱣᱞᱮ ᱨᱮᱱ ᱵᱚᱸᱜᱟ, ᱚᱸᱰᱮ ᱦᱟᱺᱰᱤ ᱪᱚᱞᱚᱜᱼᱟ᱾ ᱟᱵᱚ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱴᱤᱰᱟᱹᱜᱚᱜᱼᱟ᱾ ᱡᱟᱦᱟᱸ ᱨᱮ ᱛᱤᱠᱤ ᱪᱟᱣᱞᱮ ᱯᱟᱛᱲᱟ ᱪᱮᱛᱟᱱ ᱨᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱛᱟᱦᱚᱞᱮ ᱚᱱᱟ ᱞᱮᱠᱟᱛᱮ ᱟᱵᱚ ᱫᱚ ᱵᱤᱥᱤᱥᱴᱚ ᱵᱳᱭᱥᱤᱥᱴᱚ ᱟᱵᱚ ᱞᱮᱠᱟ ᱢᱮᱱᱟᱜ ᱛᱟᱵᱚᱱᱟ᱾ ᱱᱚᱣᱟ ᱫᱚ ᱮᱴᱟᱜ ᱡᱟᱹᱛᱤ ᱨᱮᱱ ᱫᱷᱚᱨᱚᱢ ᱱᱩᱠᱩᱣᱟᱜ ᱪᱮᱫ ᱢᱮᱱᱟᱜ ᱛᱟᱠᱚᱣᱟ, ᱟᱠᱚ ᱞᱮᱠᱟ ᱠᱚ ᱵᱟᱲᱟᱭᱟ᱾ ᱟᱵᱚ ᱴᱷᱮᱱ ᱫᱚ ᱚᱱᱟ ᱫᱚ ᱵᱟᱝ ᱢᱤᱫᱚᱜᱼᱟ᱾ ᱱᱚᱜᱼᱚ ᱱᱚᱣᱟ ᱠᱟᱛᱷᱟ ᱠᱟᱱᱟ᱾ ᱦᱳᱭ, ᱟᱫᱚ ᱢᱟᱱᱮ ᱮᱠᱟᱞ ᱛᱤᱧ ᱥᱟᱯᱷᱟ ᱤᱫᱤᱭᱮᱫᱼᱟ᱾ ᱟᱫᱚ ᱱᱤᱛᱚᱜ ᱡᱟᱦᱟᱸ ᱞᱮᱠᱟ ᱵᱚᱱ ᱜᱟᱛᱮ ᱜᱟᱯᱟᱛᱮ ᱛᱟᱞᱟᱛᱮ ᱜᱚᱴᱟ ᱦᱟᱸᱜ ᱫᱷᱟᱹᱨᱛᱤᱯᱩᱨᱤ ᱨᱮ ᱵᱮᱲᱦᱟᱭ ᱛᱮᱵᱚᱱ ᱟᱹᱪᱩᱨᱚᱜ ᱠᱟᱱᱟ, ᱟᱵᱚ ᱥᱟᱱᱛᱟᱲ ᱥᱟᱞᱟᱜ ᱛᱮ ᱮᱴᱟᱜ ᱡᱟᱹᱛ ᱯᱟᱹᱨᱤᱥ ᱠᱚᱦᱚᱸ, ᱱᱚᱝᱠᱟ ᱦᱚᱸ ᱧᱮᱞᱚᱜ ᱠᱟᱱᱟ ᱡᱮ ᱟᱵᱚ ᱥᱟᱱᱛᱟᱲ ᱥᱟᱶᱛᱟ ᱨᱮᱱ ᱛᱤᱨᱞᱟᱹ ᱠᱤᱝᱵᱟ ᱥᱟᱱᱛᱟᱲ ᱥᱟᱶᱛᱟ ᱨᱮᱱ ᱡᱟᱦᱟᱸᱭ ᱜᱮ ᱠᱚᱲᱟ ᱜᱤᱫᱟᱹᱨ ᱮᱴᱟᱜ ᱡᱟᱹᱛ ᱨᱮᱱ ᱵᱟᱹᱦᱩᱭ ᱟᱹᱜᱩᱭᱮ ᱠᱟᱱᱟ᱾ ᱟᱫᱚ ᱚᱱᱟ ᱠᱷᱟᱹᱛᱤᱨ ᱱᱚᱣᱟ ᱯᱚᱭᱮᱱᱴ ᱨᱮ ᱦᱮᱡ ᱛᱤᱧ, ᱢᱟᱱᱮ ᱥᱟᱯᱷᱟᱭ ᱞᱟᱹᱜᱤᱫ ᱛᱤᱧ ᱵᱟᱫᱽᱫᱷᱚᱜ ᱠᱟᱱᱟ ᱡᱮ ᱩᱱ ᱠᱷᱮᱛᱨᱮ ᱡᱩᱫᱤ ᱮᱴᱟᱜ ᱫᱷᱚᱨᱚᱢ ᱨᱮᱱ ᱵᱟᱹᱦᱩᱭ ᱟᱹᱜᱩᱭᱮᱭᱟ, ᱚᱱᱟ ᱥᱚᱢᱚᱭ ᱪᱮᱫ ᱵᱚᱱ ᱪᱮᱠᱟᱭᱟ? ᱟᱨ ᱡᱩᱫᱤ ᱢᱮᱱᱟ, "ᱵᱟᱝ, ᱟᱯᱮᱭᱟᱜ ᱥᱟᱹᱨᱤ ᱫᱷᱚᱨᱚᱢ ᱟᱹᱰᱤ ᱱᱟᱯᱟᱭ, ᱟᱹᱰᱤ ᱵᱮᱥ, ᱤᱧ ᱠᱩᱥᱤᱭᱟᱜ ᱠᱟᱱᱟ, ᱱᱚᱣᱟ ᱟᱹᱨᱤ ᱛᱮᱜᱮᱧ ᱛᱟᱲᱟᱢᱟ", ᱩᱱ ᱥᱚᱢᱚᱭ ᱪᱮᱫ ᱵᱚᱱ ᱪᱮᱠᱟᱭᱟ? ᱚᱱᱟ ᱠᱟᱛᱷᱟ ᱠᱟᱹᱴᱤᱡ ᱯᱚᱨᱤᱥᱠᱟᱨᱤᱧ ᱠᱷᱚᱡᱚᱜ ᱠᱟᱱᱟ᱾ ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱱᱚᱜᱼᱚ ᱱᱚᱣᱟ ᱥᱚᱢᱟᱡᱽ ᱵᱮᱵᱚᱥᱛᱷᱟ ᱨᱮ ᱟᱵᱚ ᱤᱱᱰᱤᱡᱤᱱᱟᱥᱱᱮᱥ, ᱟᱹᱫᱤᱵᱟᱹᱥᱤᱛᱛᱚ, ᱱᱚᱜᱼᱚ ᱱᱚᱣᱟ ᱨᱩᱠᱷᱤᱭᱟᱹ ᱞᱟᱹᱜᱤᱫ ᱟᱵᱚ ᱫᱚ ᱥᱚᱢᱟᱡᱽ ᱨᱮ ᱵᱟᱲ ᱢᱮᱱᱟᱜ ᱛᱟᱵᱚᱱᱟ᱾ ᱱᱚᱜᱼᱚ ᱱᱚᱣᱟ ᱥᱚᱢᱟᱡᱽ ᱨᱮᱱᱟᱜ ᱵᱟᱲ ᱮᱴᱟᱜ ᱡᱟᱹᱛᱤ ᱥᱚᱸᱜᱮ ᱨᱮᱭᱟᱜ ᱢᱟᱭᱟᱝ ᱵᱟᱝ ᱥᱚᱲᱚ ᱢᱮᱥᱟᱜᱼᱟ᱾ ᱱᱚᱜᱼᱚ ᱱᱚᱣᱟ ᱠᱷᱟᱹᱛᱤᱨ ᱛᱮᱜᱮ ᱟᱵᱚᱣᱟᱜ ᱱᱚᱣᱟ ᱵᱮᱵᱚᱥᱛᱷᱟ ᱨᱮ ᱵᱤᱥᱥᱚ ᱫᱚᱨᱵᱟᱨ ᱨᱮ ᱟᱵᱚ ᱫᱚ ᱤᱱᱰᱤᱡᱤᱱᱟᱥᱱᱮᱥ ᱯᱷᱚᱞᱳ ᱟᱯᱚᱜ ᱠᱟᱱᱟ, ᱡᱮ ᱱᱩᱠᱩ ᱫᱚ ᱟᱹᱫᱤᱢ ᱡᱟᱹᱛᱤ ᱠᱟᱱᱟ ᱠᱚ, ᱛᱟᱦᱚᱞᱮ ᱮᱴᱟᱜ ᱡᱟᱹᱛᱤ ᱥᱚᱸᱜᱮ ᱟᱵᱚᱣᱟᱜ ᱥᱚᱲᱮ ᱵᱟᱭ ᱜᱟᱱᱚᱜᱼᱟ᱾ ᱡᱩᱫᱤ ᱢᱤᱫᱴᱟᱝ ᱟᱵᱚ ᱥᱚᱢᱟᱡᱽ ᱨᱮ ᱵᱟᱹᱦᱩ ᱵᱚᱱ ᱟᱹᱜᱩ ᱠᱮᱫᱮᱭᱟ, ᱱᱩᱭ ᱵᱟᱹᱦᱩ ᱢᱟ ᱦᱟᱹᱱᱤ ᱢᱚᱱᱮ ᱠᱟᱜ ᱢᱮ ᱡᱩᱫᱤ ᱛᱩᱲᱩᱠᱚᱜᱼᱟᱭ, ᱛᱟᱦᱚᱞᱮ ᱩᱱᱤ ᱢᱟ ᱦᱟᱱᱟ ᱛᱩᱲᱩᱠᱟᱜ ᱦᱤᱥᱟᱹᱵ ᱨᱮᱜᱮ ᱚᱱᱛᱮ ᱨᱮ ᱟᱠᱚ ᱪᱷᱟᱹᱴᱭᱟᱹᱨ ᱟᱠᱟᱱ, ᱩᱱᱤᱭᱟᱜ ᱫᱷᱚᱨᱚᱢ ᱨᱮ ᱫᱷᱚᱨᱢᱟᱱᱛᱚᱨᱤᱛᱚ ᱠᱟᱱᱟᱭ᱾ ᱡᱚᱱᱢᱚ ᱯᱚᱨ ᱛᱚ ᱢᱤᱫᱴᱟᱝ ᱦᱚᱲ ᱪᱷᱟᱹᱴᱭᱟᱹᱨ ᱠᱚ ᱦᱩᱭᱩᱜᱼᱟ, ᱛᱚᱵᱮ ᱛᱚ ᱫᱷᱚᱨᱚᱢ ᱨᱮᱠᱚ ᱦᱤᱡᱩᱜᱼᱟ᱾ ᱢᱤᱫᱴᱟᱝ ᱵᱟᱢᱲᱮ ᱠᱟᱱ ᱠᱷᱟᱱ ᱩᱱᱤ ᱫᱚ ᱟᱠᱚᱣᱟᱜ ᱨᱮ, ᱥᱮ ᱱᱩᱠᱩ ᱦᱤᱱᱫᱩ ᱠᱟᱱ ᱠᱷᱟᱱ ᱟᱠᱚᱣᱟᱜ ᱱᱟᱨᱟᱭᱚᱱ ᱴᱷᱮᱱᱮ ᱥᱩᱯᱨᱩᱫ ᱟᱠᱟᱱᱟ, ᱱᱩᱭ ᱫᱚ ᱢᱟᱨᱟᱝ ᱵᱩᱨᱩ ᱴᱷᱮᱱ ᱱᱩᱭ ᱫᱚ ᱟᱛᱟᱝ ᱵᱟᱭ ᱜᱟᱱᱚᱜᱼᱟ, ᱵᱟᱭ ᱦᱤᱡᱩᱜᱼᱟ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱠᱚ ᱜᱚᱝ ᱞᱮᱱᱠᱷᱟᱱ ᱱᱩᱠᱩ ᱫᱚᱵᱚᱱ, ᱟᱵᱚ ᱫᱚᱵᱚᱱ ᱮᱠᱫᱚᱢ ᱵᱟᱲ ᱩᱛᱟᱹᱨ ᱠᱚᱣᱟ ᱵᱚᱱ, ᱢᱟᱱᱮ ᱵᱷᱟᱸᱰᱟᱱ ᱩᱛᱟᱹᱨ ᱠᱚᱣᱟ ᱵᱚᱱ᱾ ᱱᱚᱣᱟ ᱡᱟᱹᱛᱤ ᱠᱷᱚᱱ ᱡᱟᱹᱛᱤ ᱦᱚᱸ ᱪᱟᱵᱟᱭ ᱛᱟᱵᱚᱱᱟ᱾ ᱟᱵᱚ ᱦᱚᱲ ᱨᱮᱱ ᱡᱟᱦᱟᱸᱭ ᱠᱚᱲᱟ ᱜᱤᱫᱽᱨᱟᱹ ᱠᱚ ᱵᱟᱹᱦᱩ ᱠᱚ ᱟᱹᱜᱩᱭᱮᱫ ᱠᱚᱣᱟ, ᱱᱚᱣᱟ ᱫᱚ ᱟᱹᱜᱩ ᱩᱪᱤᱛ ᱫᱚ ᱵᱟᱝ ᱠᱟᱱᱟ᱾ ᱪᱮᱫᱟᱜ ᱵᱟᱝᱢᱟ ᱟᱵᱚᱣᱟᱜ ᱡᱟᱹᱛᱤ ᱨᱮ ᱢᱟᱭᱟᱝ ᱥᱚᱲᱚ ᱵᱚᱞᱚᱱ ᱠᱟᱱᱟ᱾ ᱱᱚᱣᱟ ᱟᱵᱚᱨᱮᱱ ᱢᱟᱹᱡᱷᱤ ᱥᱤᱥᱴᱮᱢ ᱨᱮᱱ ᱦᱚᱲ ᱵᱟᱠᱚ ᱵᱟᱛᱟᱣ ᱛᱟᱵᱚᱱᱟ᱾ ᱵᱟᱠᱚ ᱵᱟᱛᱟᱣᱟ, ᱱᱚᱣᱟ ᱠᱟᱨᱚᱱ ᱛᱮᱜᱮ ᱱᱚᱣᱟ ᱵᱟᱲ ᱟᱵᱚᱣᱟᱜ ᱢᱩᱪᱟᱹᱫᱚᱜ ᱠᱟᱱᱟ᱾ ᱛᱟᱨ ᱠᱟᱨᱚᱱ ᱦᱩᱭᱩᱜ ᱠᱟᱱᱟ, ᱢᱤᱫᱴᱟᱝ ᱡᱟᱦᱟᱸ ᱠᱩᱲᱤ ᱜᱤᱫᱽᱨᱟᱹᱭ ᱜᱚᱝ ᱞᱮᱠᱷᱟᱱᱮᱢ ᱵᱷᱟᱸᱰᱟᱱᱮ ᱠᱟᱱᱟ, ᱟᱨ ᱠᱚᱲᱟ ᱜᱤᱫᱽᱨᱟᱹ ᱵᱟᱹᱦᱩᱭ ᱟᱹᱜᱩ ᱞᱮᱱᱠᱷᱟᱱ ᱛᱟᱞᱟᱜ ᱚᱲᱟᱜ ᱠᱟᱱᱟ, ᱱᱚᱣᱟ ᱛᱚ ᱵᱟᱨᱭᱟ ᱛᱚ ᱥᱚᱢᱟᱱ ᱵᱟᱝ ᱦᱩᱭ ᱫᱟᱲᱮᱭᱟᱜᱼᱟ᱾ ᱛᱟᱦᱚᱞᱮ ᱩᱱᱤ ᱫᱚ ᱥᱚᱢᱟᱡᱽ ᱠᱷᱚᱱᱟᱜ ᱚᱪᱚᱜ ᱜᱤᱰᱤ ᱠᱟᱭ ᱦᱩᱭᱩᱜᱼᱟ᱾ ᱟᱢ ᱫᱚ ᱪᱟᱞᱟᱜ ᱢᱮ᱾ ᱛᱟᱦᱚᱞᱮ ᱩᱱᱤ ᱫᱚ ᱚᱠᱟᱨᱮ ᱦᱟᱱᱠᱩ ᱵᱟᱝᱜᱟᱞᱤᱭᱟᱜ ᱵᱟᱝ ᱥᱟᱶᱛᱟᱞᱟᱜ ᱛᱟᱞ, ᱚᱠᱟ ᱛᱟᱞ ᱨᱮᱜᱮ ᱵᱟᱭ ᱪᱟᱞᱟᱜᱼᱟ᱾ ᱛᱟᱦᱚᱞᱮ ᱱᱚᱣᱟ ᱞᱮᱠᱟ ᱞᱮᱠᱟᱛᱮ ᱟᱵᱚᱣᱟᱜ ᱫᱷᱚᱨᱚᱢ ᱨᱮᱱᱟᱜ ᱡᱟᱦᱟᱸ ᱵᱟᱲ ᱢᱮᱱᱟᱜ ᱛᱟᱵᱚᱱ ᱫᱚ, ᱵᱟᱲ ᱫᱚᱦᱚ ᱠᱟᱛᱮ ᱜᱮ ᱟᱵᱚ ᱵᱮᱵᱚᱥᱛᱷᱟ ᱞᱤᱴᱟᱹ ᱢᱟᱨᱟᱝ ᱵᱩᱨᱩ ᱟᱵᱚ ᱛᱟᱞᱟᱨᱮ ᱪᱟᱞ ᱟᱠᱟᱫᱟᱭ᱾ ᱡᱮᱢᱚᱱ ᱟᱵᱚᱨᱮᱱ ᱦᱚᱲ ᱥᱩᱠᱨᱤ ᱵᱚᱱ ᱡᱚᱢ ᱠᱚᱣᱟ, ᱱᱚᱣᱟ ᱢᱤᱫᱴᱟᱝ ᱥᱚᱢᱟᱡᱽ ᱨᱮᱱᱟᱜ ᱮᱴᱮᱫ ᱠᱟᱱᱟ᱾ ᱥᱩᱠᱨᱤ ᱵᱚᱱ ᱡᱚᱢ ᱠᱚᱣᱟ ᱢᱟᱱᱮ ᱟᱵᱚ ᱥᱩᱠᱨᱤ ᱵᱚᱱ, ᱡᱟᱱᱛᱷᱟᱲ ᱨᱮ ᱥᱩᱠᱨᱤ ᱵᱚᱱ ᱵᱚᱸᱜᱟ ᱠᱚᱣᱟ, ᱟᱵᱚ ᱜᱚᱲᱟ ᱨᱮ ᱥᱩᱠᱨᱤ ᱵᱚᱱ ᱵᱚᱸᱜᱟ ᱠᱚᱣᱟ᱾ ᱥᱩᱠᱨᱤ ᱛᱮ ᱡᱚᱢ ᱠᱷᱟᱹᱛᱤᱨ ᱛᱮ ᱟᱵᱚ ᱛᱩᱲᱩᱠ ᱠᱚ ᱞᱟᱹᱭ ᱠᱮᱫᱟ ᱠᱚ, "ᱵᱟᱝ, ᱵᱟᱝ, ᱱᱩᱠᱩ ᱵᱟᱞᱮ ᱦᱟᱛᱟᱣ ᱠᱚᱣᱟ, ᱛᱚᱵᱟ, ᱛᱚᱵᱟ, ᱱᱩᱠᱩ ᱫᱚ ᱵᱤᱫᱷᱚᱨᱢᱤ ᱜᱮᱭᱟ ᱠᱚ, ᱵᱟᱠᱚ ᱦᱟᱛᱟᱣᱮᱫ ᱵᱚᱱᱟ᱾" ᱟᱵᱚᱨᱮᱱ ᱰᱟᱝᱨᱟ ᱠᱟᱹᱨᱤ ᱵᱟᱹᱪᱷᱤ 12 ᱥᱮᱨᱢᱟ ᱚᱱᱛᱚᱨ ᱟᱵᱚ ᱢᱟᱜ ᱢᱚᱬᱮ ᱨᱮ ᱟᱵᱚ ᱠᱟᱹᱨᱤ ᱵᱟᱹᱪᱷᱤ ᱵᱚᱱ ᱵᱚᱸᱜᱟ ᱠᱚᱣᱟ᱾ ᱟᱵᱚ ᱠᱟᱹᱨᱤ ᱵᱟᱹᱪᱷᱤ ᱜᱮ ᱢᱟᱭᱟᱝ ᱵᱚᱱ ᱵᱚᱸᱜᱟᱭᱟ, ᱡᱟᱦᱮᱨ ᱨᱮ ᱟᱹᱜᱩ ᱠᱟᱛᱮ ᱵᱚᱱ, ᱥᱚᱨᱟᱛᱮ ᱟᱹᱜᱩ ᱠᱟᱛᱮ ᱢᱟᱭᱟᱝ ᱵᱚᱱ ᱵᱚᱸᱜᱟᱭᱟ᱾ ᱚᱱᱟᱛᱮ ᱟᱵᱚ ᱰᱟᱝᱨᱤ ᱵᱚᱱ, ᱠᱩᱴᱟᱹᱢ ᱰᱟᱝᱨᱤ ᱢᱮᱱᱟᱜ ᱛᱟᱵᱚᱱᱟ᱾ ᱠᱩᱴᱟᱹᱢ ᱰᱟᱝᱨᱤ ᱟᱵᱚ ᱵᱚᱱ ᱵᱚᱸᱜᱟᱭ ᱠᱷᱟᱹᱛᱤᱨ ᱛᱮ ᱟᱵᱚ ᱦᱤᱱᱫᱩ ᱩᱱᱫᱤᱱ ᱵᱟᱠᱚ ᱦᱟᱛᱟᱣ ᱟᱠᱟᱫ ᱵᱚᱱᱟ, ᱡᱮ ᱵᱟᱝ, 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 ᱱᱩᱠᱩ ᱫᱚ ᱰᱟᱝᱨᱤ ᱠᱚ ᱡᱚᱢ ᱠᱚᱣᱟ ᱠᱚ᱾ ᱱᱚᱣᱟ ᱥᱚᱢᱟᱡᱽ ᱨᱮᱱᱟᱜ ᱮᱴᱮᱫ ᱠᱟᱱᱟ᱾ ᱟᱫᱚ ᱱᱤᱛᱚᱜ ᱫᱚ ᱟᱵᱚ ᱫᱚ ᱥᱩᱠᱨᱤ ᱵᱟᱵᱚᱱ ᱡᱚᱢ ᱠᱚᱣᱟ, ᱛᱟᱦᱚᱞᱮ ᱛᱩᱲᱩᱠ ᱫᱚᱠᱚ ᱦᱟᱛᱟᱣ ᱵᱚᱱᱟ ᱛᱚ ᱵᱚᱴᱷᱤ᱾ ᱟᱵᱚ ᱰᱟᱹᱝᱨᱤ ᱵᱟᱵᱚᱱ ᱡᱚᱢ ᱠᱚᱣᱟ, ᱵᱟᱵᱚᱱ ᱠᱩᱴᱟᱹᱢ ᱰᱟᱹᱝᱨᱤᱜᱼᱟ, ᱛᱟᱦᱚᱞᱮ ᱟᱵᱚ ᱫᱚ ᱦᱤᱱᱫᱩ ᱠᱚ ᱥᱟᱢᱵᱟᱣ ᱵᱚᱱᱟ ᱛᱚ ᱵᱚᱴᱷᱤ᱾ ᱛᱟᱦᱚᱞᱮ ᱟᱵᱚ ᱥᱚᱢᱟᱡᱽ ᱨᱮ ᱡᱚᱠᱷᱚᱱ ᱵᱟᱨ ᱡᱚᱠᱷᱚᱱ ᱮᱴᱮᱫ ᱢᱮᱱᱟᱜ ᱫᱚ, ᱚᱱᱟ ᱛᱟᱦᱮᱱᱟ᱾ ᱢᱤᱫᱴᱟᱝ ᱟᱢ ᱫᱚ ᱚᱱᱟ ᱞᱮᱠᱟᱛᱮ ᱮᱴᱟᱜ ᱦᱚᱲ ᱡᱟᱹᱛᱤ ᱟᱯᱟᱱ ᱟᱹᱯᱤᱱ ᱫᱷᱚᱨᱚᱢ ᱠᱟᱱᱟ, ᱥᱚᱢᱟᱡᱽ ᱠᱟᱱᱟ, ᱩᱱᱠᱩ ᱵᱟᱠᱚ ᱚᱪᱚᱜᱚᱜᱼᱟ, ᱟᱵᱚ ᱦᱚᱸ ᱵᱟᱵᱚᱱ ᱚᱪᱚᱜᱚᱜᱼᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱛᱚ ᱡᱟᱭᱦᱳᱠ, ᱟᱸᱡᱚᱢ ᱥᱟᱸᱜᱮᱭᱮᱫᱼᱟ ᱵᱚᱱ᱾ ᱛᱚ ᱱᱚᱣᱟ ᱯᱷᱩᱞ ᱮᱱᱰ ᱯᱷᱟᱭᱱᱟᱞ ᱵᱟᱲᱟᱭᱮᱱᱟ ᱡᱮ ᱥᱟᱹᱨᱤ ᱫᱷᱚᱨᱚᱢ ᱫᱚ ᱥᱩᱫᱷᱩ ᱥᱟᱱᱛᱟᱲ ᱥᱩᱢᱩᱝ ᱞᱟᱹᱜᱤᱫ ᱜᱮ, ᱟᱨ ᱮᱴᱟᱜ ᱡᱟᱹᱛ ᱯᱟᱹᱨᱤᱥ ᱦᱚᱲ ᱱᱚᱣᱟ ᱫᱷᱚᱨᱚᱢ ᱵᱟᱠᱚ ᱟᱯᱱᱟᱨ ᱫᱟᱲᱮᱭᱟᱜᱼᱟ ᱥᱮ ᱱᱚᱣᱟ ᱨᱮ ᱵᱟᱵᱚᱱ ᱢᱮᱥᱟ ᱠᱚᱣᱟ ᱢᱮᱱᱛᱮ᱾ ᱦᱮᱸ, ᱵᱟᱝ, ᱵᱤᱫᱷᱟᱱ ᱵᱟᱹᱱᱩᱜ ᱛᱟᱵᱚᱱᱟ᱾ ᱦᱳᱭ, ᱟᱨ ᱡᱟᱦᱟᱸ ᱞᱮᱠᱟ ᱞᱟᱹᱭᱮᱱ ᱜᱮᱭᱟ ᱦᱟᱸᱜ ᱡᱮ ᱡᱩᱫᱤ ᱮᱴᱟᱜ ᱥᱟᱶᱛᱟ ᱨᱮᱱ ᱡᱟᱦᱟᱸᱭ ᱵᱟᱹᱦᱩ ᱵᱚᱱ ᱟᱹᱜᱩᱭᱮᱭᱟ, ᱱᱚᱣᱟ ᱫᱚ ᱩᱪᱤᱛ ᱵᱟᱝ ᱠᱟᱱᱟ᱾ ᱟᱨ ᱢᱮᱱᱠᱷᱟᱱ ᱡᱩᱫᱤ ᱡᱟᱦᱟᱸᱭ ᱟᱵᱚᱨᱮᱱᱮ ᱪᱟᱞᱟᱜᱼᱟ, ᱢᱮᱱᱠᱷᱟᱱ ᱩᱱᱤ ᱫᱚᱵᱚᱱ ᱵᱟᱲ ᱠᱟᱭᱟ᱾ ᱵᱷᱟᱸᱰᱟᱱᱮ ᱠᱟᱱᱟ᱾ ᱵᱷᱟᱸᱰᱟᱱᱮ ᱠᱟᱱᱟ, ᱦᱳᱭ, ᱥᱚᱨᱤ, ᱵᱷᱟᱸᱰᱟᱱᱮ ᱠᱟᱱᱟ᱾ ᱟᱫᱚ ᱡᱩᱫᱤ ᱱᱤᱛᱚᱜ ᱦᱟᱸᱜ ᱡᱟᱦᱟᱸ ᱞᱮᱠᱟ, ᱢᱟᱱᱮ ᱮᱠᱟᱞᱛᱮ ᱱᱤᱛᱚᱜ ᱯᱚᱨᱤᱥᱛᱷᱤᱛᱤ ᱚᱱᱩᱡᱟᱭᱤ ᱦᱟᱸᱜ ᱠᱟᱛᱷᱟ ᱨᱤᱧ ᱦᱤᱡᱩᱜ ᱠᱟᱱᱟ, ᱟᱵᱚ ᱠᱤ ᱱᱚᱣᱟ ᱡᱟᱦᱟᱸ ᱥᱤᱥᱴᱮᱢ ᱢᱮᱱᱟᱜ ᱛᱟᱵᱚᱱᱟ, ᱱᱚᱣᱟ ᱟᱹᱰᱤ ᱱᱟᱯᱟᱭ, ᱟᱹᱰᱤ ᱵᱮᱥ, ᱡᱩᱫᱤ ᱟᱵᱚᱣᱟᱜ ᱱᱚᱣᱟ ᱥᱤᱥᱴᱮᱢ ᱥᱮ ᱥᱟᱹᱨᱤ ᱫᱷᱚᱨᱚᱢ ᱥᱟᱵ ᱫᱚᱦᱚ ᱫᱟᱲᱮᱭᱟᱜ ᱨᱮᱱᱟᱜ ᱢᱤᱫᱴᱮᱱ ᱠᱟᱹᱢᱤ ᱦᱚᱨᱟ ᱠᱟᱱ ᱛᱟᱵᱚᱱᱟ, ᱛᱟᱦᱚᱞᱮ ᱦᱚᱸᱜᱼᱚ ᱠᱤ ᱥᱚᱝᱵᱤᱫᱷᱟᱱ ᱠᱷᱚᱡ ᱠᱤ ᱟᱵᱚ ᱢᱟᱨᱟᱝ ᱵᱚᱱ ᱠᱟᱹᱢᱤ ᱫᱟᱲᱮᱭᱟᱜᱼᱟ? ᱱᱚᱣᱟ ᱨᱮ ᱠᱤ ᱡᱟᱦᱟᱸᱭ ᱠᱚ ᱚᱱᱠᱟ ᱠᱚ ᱠᱟᱹᱢᱤ ᱠᱟᱜᱼᱟ, ᱱᱩᱠᱩ ᱢᱟ ᱥᱚᱝᱵᱤᱫᱷᱟᱱ ᱟᱫᱷᱟᱨ ᱛᱮᱠᱚ ᱛᱟᱲᱟᱢᱮᱜᱼᱟ, ᱛᱟᱦᱚᱞᱮ ᱠᱤ ᱥᱚᱝᱵᱤᱫᱷᱟᱱ ᱟᱵᱚᱭ ᱢᱟᱱᱟᱣ ᱵᱚᱱᱟ ᱡᱮ ᱟᱯᱮ ᱪᱮᱫᱟᱜ ᱱᱚᱝᱠᱟ ᱯᱮ ᱱᱚᱝᱠᱟᱭᱮᱫ ᱠᱚᱣᱟ, ᱵᱟᱲᱮᱫ ᱠᱚᱣᱟ ᱯᱮ ᱢᱮᱱᱛᱮ? ᱦᱮᱸ, ᱠᱟᱛᱷᱟ ᱦᱩᱭᱩᱜ ᱠᱟᱱᱟ, ᱱᱚᱣᱟ ᱥᱚᱝᱵᱤᱫᱷᱟᱱ ᱥᱚᱸᱜᱮ ᱫᱚ ᱟᱵᱚᱣᱟᱜ ᱱᱚᱣᱟ ᱫᱷᱚᱨᱢᱤᱭᱚ ᱨᱟᱸᱫᱟ ᱨᱮᱱᱟᱜ ᱫᱚ ᱱᱚᱣᱟ ᱥᱳᱥᱟᱞ ᱠᱟᱥᱴᱚᱢᱥ ᱠᱷᱚᱱ ᱜᱮ ᱥᱚᱝᱵᱤᱫᱷᱟᱱ ᱛᱮᱭᱟᱨ ᱟᱠᱟᱱᱟ᱾ ᱦᱮᱸ ᱥᱮ? ᱱᱚᱣᱟ ᱥᱚᱝᱵᱤᱫᱷᱟᱱ ᱫᱚ ᱥᱮᱨᱢᱟ ᱠᱷᱚᱱ ᱫᱚ ᱵᱟᱝ ᱦᱩᱭ ᱠᱟᱱᱟ ᱛᱚ, ᱥᱟᱢᱟᱡᱤᱠ ᱵᱚᱱᱫᱷᱚᱱ ᱠᱷᱚᱱ ᱜᱮ ᱦᱩᱭ ᱠᱟᱱᱟ᱾ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱ ᱫᱚ, ᱥᱟᱢᱟᱡᱤᱠ ᱵᱷᱟᱵᱽᱛᱮ ᱟᱵᱚ ᱢᱤᱫᱴᱟᱝ ᱵᱚᱱ ᱢᱮᱱ ᱫᱟᱲᱮᱭᱟᱜᱼᱟ, ᱵᱟᱝ, ᱟᱢ ᱫᱚ ᱟᱞᱮ ᱢᱟᱹᱡᱷᱤ ᱥᱤᱥᱴᱮᱢ ᱨᱮ ᱵᱟᱞᱮ ᱜᱟᱛᱮ ᱢᱮᱭᱟ᱾ ᱪᱮᱫ ᱞᱮᱠᱟ ᱢᱟᱹᱡᱷᱤ ᱥᱤᱥᱴᱮᱢ ᱠᱟᱱᱟ? ᱟᱵᱚ ᱡᱚᱠᱷᱚᱱ ᱩᱱᱠᱩ ᱢᱟᱹᱡᱷᱤ ᱥᱤᱥᱴᱮᱢ ᱨᱮ ᱟᱵᱚ ᱦᱚᱲ ᱵᱚᱱ ᱥᱟᱢᱟᱝ ᱮᱭᱟ, ᱩᱱᱤᱜᱮ ᱡᱚᱠᱷᱚᱱ ᱟᱹᱛᱩ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱟᱱᱟᱢ ᱦᱚᱲ ᱥᱩᱱᱩᱢ ᱥᱟᱥᱟᱝ ᱵᱚᱸᱜᱟ ᱠᱟᱛᱮ ᱢᱤᱫᱴᱟᱝ ᱵᱟᱹᱦᱩ ᱠᱚ ᱟᱫᱮᱨ ᱟᱹᱜᱩᱭᱮᱭᱟ᱾ ᱡᱩᱫᱤ ᱱᱚᱣᱟ ᱵᱟᱠᱚ ᱟᱫᱮᱨ, ᱩᱱᱠᱩ ᱢᱚᱬᱮ ᱦᱚᱲᱟᱜ ᱵᱟᱝ ᱛᱟᱦᱮᱱᱟ, ᱚᱱᱟ ᱫᱚ ᱵᱟᱯᱞᱟ ᱫᱚ ᱟᱵᱚ ᱵᱟᱝ ᱦᱩᱭᱩᱜᱼᱟ᱾ ᱡᱩᱫᱤ ᱢᱚᱱᱮ ᱠᱟᱜ ᱢᱮ ᱟᱵᱚᱣᱟᱜ ᱮᱴᱟᱜ ᱠᱩᱲᱤ ᱜᱤᱫᱽᱨᱟᱹ ᱟᱡᱛᱮ ᱯᱟᱨᱚᱢᱮᱱᱟ, ᱜᱟᱱᱟᱰᱤ ᱛᱟᱞᱚᱢ ᱯᱟᱨᱚᱢ ᱠᱮᱫᱟ, ᱟᱡᱛᱮ ᱡᱟᱶᱟᱭᱮᱱᱟ, ᱥᱮ ᱢᱤᱫᱴᱟᱝ ᱜᱤᱫᱽᱨᱟᱹ ᱟᱡ ᱛᱮᱜᱮ ᱵᱟᱹᱦᱩᱭ ᱟᱹᱜᱩ ᱠᱮᱫᱮᱭᱟ, ᱛᱟᱦᱚᱞᱮ ᱪᱮᱫ ᱥᱤᱥᱴᱮᱢ ᱢᱮᱱᱟᱜ ᱛᱟᱵᱚᱱᱟ? ᱟᱵᱚ ᱟᱹᱛᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱡᱚᱛᱚ ᱠᱚᱛᱮ ᱟᱵᱚ ᱱᱚᱣᱟ ᱵᱚᱱ ᱯᱟᱸᱡᱟ ᱴᱷᱮᱥᱟᱣ ᱠᱟᱛᱮ ᱟᱵᱚ ᱱᱚᱣᱟ ᱥᱚᱢᱟᱡᱽ ᱨᱮᱱᱟᱜ ᱥᱟᱢᱟᱡᱤᱠ ᱠᱚᱨᱚᱱ ᱵᱚᱱ ᱠᱟᱹᱢᱤᱭᱟ᱾ ᱪᱮᱫ ᱞᱮᱠᱟ ᱵᱚᱱ ᱠᱟᱹᱢᱤᱭᱟ? ᱟᱵᱚ ᱡᱟᱨᱜᱮ ᱯᱟᱸᱡᱟ ᱵᱚᱱ ᱪᱟᱞᱟᱜᱼᱟ᱾ ᱡᱟᱨᱜᱮ ᱯᱟᱸᱡᱟ ᱠᱟᱛᱮ ᱟᱨ ᱢᱤᱫᱴᱟᱝ ᱢᱟᱹᱡᱷᱤ ᱯᱳᱭᱞᱳ ᱵᱚᱱ ᱥᱟᱵᱮᱭᱟ, ᱩᱱᱤ ᱦᱚᱸ ᱥᱟᱹᱨᱤ ᱫᱷᱚᱨᱚᱢᱤᱥᱴ ᱠᱟᱱᱟᱭ ᱥᱮ ᱵᱟᱝ ᱧᱮᱞᱮ ᱦᱩᱭᱩᱜᱼᱟ᱾ ᱡᱮ ᱱᱚᱰᱮ ᱢᱟᱹᱡᱷᱤ ᱵᱟᱵᱟ ᱢᱮᱱᱟ, "ᱦᱮᱸ, ᱤᱧ ᱠᱟᱹᱱᱟᱹᱧ ᱢᱟᱹᱡᱷᱤ ᱦᱟᱲᱟᱢ", ᱡᱮ ᱟᱢᱟᱜ ᱟᱹᱛᱩ ᱛᱮ ᱟᱢᱟᱜ ᱴᱷᱮᱱᱟ ᱛᱮ ᱤᱧ ᱢᱤᱫᱴᱟᱝ ᱯᱮᱴᱷᱟᱲᱮ ᱥᱮ ᱚᱱᱟᱛᱮ ᱯᱟᱨᱚᱢ ᱟᱠᱟᱱᱟᱭ, ᱱᱚᱝᱠᱟ ᱚᱱᱟ ᱛᱚᱞᱟᱥ ᱢᱮᱱᱟᱭ ᱦᱮᱡ ᱟᱠᱟᱱᱟ᱾ ᱟᱫᱚ ᱩᱱᱤ ᱮᱲᱮ ᱠᱟᱛᱷᱟ ᱵᱟᱠᱚ ᱞᱟᱹᱭᱟ, ᱤᱧ ᱦᱟᱯᱮᱧ ᱛᱚᱞᱟᱥ ᱞᱮᱜᱮ, ᱧᱮᱞ ᱠᱮᱫᱟᱭ ᱦᱮᱸ ᱦᱮᱡ ᱟᱠᱟᱱᱟ᱾ ᱛᱟᱦᱚᱞᱮ ᱩᱱᱤ ᱚᱸᱰᱮ ᱥᱮᱱ ᱠᱟᱛᱮ ᱠᱚ ᱩᱱᱤ ᱢᱟᱹᱡᱷᱤ ᱠᱚ ᱛᱚᱞ ᱦᱚᱴᱚ ᱠᱟᱭᱟ᱾ ᱛᱚᱞ ᱦᱚᱴᱚ ᱠᱟᱭᱟ ᱠᱚ, ᱢᱟᱹᱡᱷᱤ ᱛᱚᱞᱯᱚᱱᱟ ᱠᱚ ᱫᱚᱦᱚᱭᱟ, ᱛᱚᱞ ᱠᱟᱭᱟ ᱠᱚ ᱡᱮ ᱩᱢᱩᱠ ᱫᱤᱱ ᱦᱮᱡ ᱠᱟᱛᱮ ᱟᱢᱟᱜ ᱜᱚᱱᱚᱝ ᱯᱚᱱᱤᱧ ᱤᱫᱤᱭᱟ᱾ ᱱᱩᱭᱟᱜ ᱟᱫᱚ ᱵᱟᱯᱞᱟ ᱦᱩᱭᱩᱜᱼᱟ᱾ ᱪᱮᱫ ᱵᱟᱯᱞᱟ ᱦᱩᱭᱩᱜᱼᱟ? ᱥᱟᱹᱜᱩᱱ ᱵᱟᱯᱞᱟ ᱫᱚ ᱵᱟᱝ ᱦᱩᱭᱩᱜᱼᱟ, ᱵᱟᱦᱟ ᱥᱟᱦᱟ ᱦᱩᱭᱩᱜᱼᱟ᱾ ᱵᱟᱦᱟ ᱥᱟᱦᱟ, ᱪᱮᱫ ᱵᱟᱦᱟ ᱥᱟᱦᱟ ᱦᱩᱭᱩᱜᱼᱟ? ᱡᱮ ᱱᱩᱭ ᱫᱚ ᱡᱟᱦᱟᱸᱭ ᱟᱡᱛᱮ ᱯᱟᱨᱚᱢ ᱥᱮᱱ ᱟᱠᱟᱱ ᱠᱷᱟᱹᱛᱤᱨ ᱛᱮ ᱱᱩᱭᱟᱜ ᱠᱩᱲᱤ ᱚᱲᱟᱜ ᱨᱮᱫᱚ ᱪᱷᱟᱢᱰᱟ ᱵᱟᱝ ᱛᱚᱞᱚᱜᱼᱟ, ᱠᱩᱲᱤ ᱚᱲᱟᱜ ᱨᱮ ᱥᱩᱱᱩᱢ ᱥᱟᱥᱟᱝ ᱵᱟᱝ ᱵᱚᱸᱜᱟᱜᱼᱟ᱾ ᱱᱩᱭ ᱫᱚ ᱜᱟᱱᱟᱰᱤ ᱛᱟᱞᱚᱢ ᱯᱟᱨᱚᱢ ᱠᱟᱛᱮ ᱮ ᱥᱮᱱ ᱪᱟᱵᱟ ᱟᱠᱟᱱᱟ᱾ ᱱᱩᱭᱟᱜ ᱠᱩᱲᱤᱭᱟᱜ ᱵᱟᱯᱞᱟ ᱨᱮ ᱱᱩᱭ ᱢᱟᱱᱮ ᱫᱟᱹᱲᱩᱣᱟᱹ ᱵᱟᱝ ᱪᱟᱞᱚᱜᱼᱟ᱾ ᱫᱟᱹᱲᱩᱣᱟᱹ ᱨᱮ ᱱᱩᱭ ᱵᱟᱠᱚ ᱛᱩᱞᱮᱭᱟ᱾ ᱪᱮᱫᱟᱜ ᱵᱟᱝᱢᱟ ᱫᱟᱹᱲᱩᱣᱟᱹ ᱫᱚ ᱩᱱᱤ ᱜᱮᱠᱚ ᱛᱩᱞᱮᱭᱟ ᱡᱚᱠᱷᱚᱱ ᱜᱟᱱᱟᱰᱤ ᱠᱷᱚᱱᱟᱜ ᱛᱟᱞᱚᱢ ᱯᱟᱨᱚᱢ ᱞᱮᱠᱷᱟᱱ ᱫᱚ ᱩᱱᱤ ᱫᱟᱹᱲᱩᱣᱟᱹ ᱵᱟᱭ ᱧᱟᱢᱟ᱾ ᱫᱟᱹᱲᱩᱣᱟᱹ ᱫᱚ ᱵᱚᱸᱜᱟᱜ ᱠᱟᱱᱟ, ᱱᱩᱭ ᱫᱚ ᱟᱹᱭᱴᱷᱟᱹᱭᱮᱱᱟᱭ, ᱱᱩᱭ ᱫᱚ ᱛᱤᱨᱤ ᱡᱩᱨᱤ ᱨᱮ ᱡᱤᱵᱚᱱᱮ ᱜᱟᱯᱟᱱ ᱠᱮᱫᱟ, ᱟᱫᱚ ᱵᱟᱭ ᱜᱟᱱᱚᱜᱼᱟ ᱱᱩᱭ ᱫᱚ᱾ ᱛᱟᱦᱚᱞᱮ ᱟᱵᱚᱣᱟᱜ ᱡᱟᱦᱟᱸ ᱜᱟᱱᱟᱰᱤ ᱫᱚ, ᱵᱟᱹᱦᱩ ᱫᱚ ᱫᱟᱹᱲᱩᱣᱟᱹ ᱛᱮᱠᱚ ᱛᱩᱞ ᱯᱟᱨᱚᱢ ᱠᱚᱣᱟ᱾ ᱟᱨ ᱟᱡᱛᱮ ᱡᱚᱠᱷᱚᱱᱮ ᱛᱟᱞᱚᱢ ᱯᱟᱨᱚᱢ ᱠᱮᱫ ᱠᱷᱟᱱ, ᱞᱟᱹᱭᱟ ᱠᱚ ᱜᱟᱱᱟᱰᱤ ᱛᱟᱞᱚᱢ ᱯᱟᱨᱚᱢ ᱠᱮᱫᱟ᱾ ᱛᱟᱦᱚᱞᱮ ᱩᱱᱫᱚ ᱩᱱᱤᱭᱟᱜ ᱫᱟᱹᱲᱩᱣᱟᱹ ᱥᱟᱫᱚᱢ ᱵᱟᱹᱠᱤᱱ ᱧᱟᱢ ᱠᱚᱣᱟ, ᱱᱩᱭᱟᱜ ᱵᱟᱨᱮ ᱤᱛᱟᱹᱫ ᱵᱟᱝ ᱪᱟᱞᱚᱜᱼᱟ, ᱱᱩᱭᱟᱜ ᱡᱚᱜᱽ ᱢᱟᱹᱡᱷᱤ ᱥᱤᱨᱯᱟᱹ ᱵᱟᱝ ᱪᱟᱞᱚᱜᱼᱟ, ᱠᱟᱨᱚᱱ ᱡᱚᱜᱽ ᱢᱟᱹᱡᱷᱤ ᱟᱹᱛᱩ ᱨᱮ ᱮᱴᱮᱫ ᱵᱟᱭ ᱫᱚᱦᱚ ᱫᱟᱲᱮ ᱠᱟᱭᱫᱟ᱾ ᱵᱟᱨᱮ ᱛᱮᱫ ᱡᱟᱦᱟᱸ ᱵᱟᱨᱮ ᱤᱛᱟᱹᱫ ᱮ ᱧᱟᱢᱟ, ᱩᱱᱤᱭᱟᱜ ᱵᱟᱨᱮ ᱛᱮ ᱮᱴᱮᱫ ᱵᱟᱭ ᱫᱚᱦᱚ ᱫᱟᱲᱮ ᱠᱟᱭᱫᱟ᱾ ᱛᱟ ᱚᱱᱟ ᱞᱮᱠᱟᱛᱮ ᱱᱩᱭ ᱵᱟᱨᱮ ᱤᱛᱟᱹᱫ ᱦᱚᱸ ᱵᱟᱭ ᱧᱟᱢᱮᱭᱟ᱾ ᱚᱱᱠᱟ ᱞᱮᱠᱟᱛᱮ ᱟᱹᱰᱤ ᱩᱛᱟᱹᱨ ᱡᱤᱱᱤᱥ ᱦᱟᱱᱛᱮ ᱱᱟᱛᱮ ᱠᱟᱛᱮᱫ ᱟᱵᱚᱣᱟᱜ ᱱᱚᱣᱟ ᱵᱟᱯᱞᱟ ᱥᱟᱨᱡᱚᱢ ᱥᱟᱠᱟᱢ ᱨᱮ ᱛᱤᱸᱜᱩ ᱠᱟᱛᱮᱫ, ᱟᱴᱮᱫ ᱠᱟᱛᱮᱫ ᱱᱩᱠᱤᱱᱟᱜ ᱥᱤᱸᱫᱽᱨᱟᱹ ᱫᱟᱱ ᱦᱩᱭᱩᱜᱼᱟ᱾ ᱡᱚᱡᱚᱢ ᱫᱷᱟᱨᱮ ᱠᱷᱚᱱᱟᱜ ᱵᱟᱵᱟ, ᱵᱟᱵᱟ ᱦᱩᱭᱩᱜ ᱠᱟᱱᱟ ᱯᱟᱞᱟ, ᱵᱟ ᱯᱟᱞᱟ ᱦᱚᱯᱚᱱ ᱛᱮᱫ ᱮ ᱪᱟᱞᱟᱭᱟ᱾ ᱟᱫᱚ ᱱᱚᱣᱟ ᱵᱤᱫᱷᱟᱱ ᱡᱚᱠᱷᱚᱱ ᱮᱴᱟᱜ ᱡᱟᱹᱛᱤ ᱨᱮᱱ ᱵᱟᱹᱦᱩᱭ ᱟᱹᱜᱩᱭᱮᱱᱟ, ᱟᱵᱚ ᱱᱚᱣᱟ ᱜᱷᱚᱴᱚᱱᱟ ᱫᱚ ᱵᱟᱝ ᱜᱷᱚᱴᱟᱜ ᱠᱟᱱᱟ᱾ ᱟᱵᱚ ᱚᱠᱚᱭ ᱴᱷᱮᱱ ᱡᱟᱨᱜᱮ ᱯᱟᱸᱡᱟ ᱟᱵᱚ ᱴᱷᱮᱱ ᱦᱮᱡ ᱮᱱᱟ, ᱚᱠᱚᱭ ᱴᱷᱮᱱᱮ ᱵᱚᱞᱚᱱᱟ? ᱛᱟᱦᱚᱞᱮ ᱡᱟᱦᱟᱸᱭ ᱱᱚᱣᱟ ᱠᱟᱹᱢᱤ ᱠᱟᱹᱢᱤᱭᱮᱫᱟ, ᱱᱩᱭ ᱫᱚ ᱱᱚᱣᱟ ᱥᱚᱢᱟᱡᱽ ᱨᱮᱱᱟᱜ ᱮ ᱡᱚᱢ ᱮᱫᱟ ᱟᱨ ᱥᱚᱢᱟᱡᱽ ᱨᱮᱱᱟᱜ ᱮ ᱫᱟᱨᱥᱤᱡᱟᱜ ᱠᱟᱱᱟ ᱟᱨ ᱪᱟᱹᱠᱨᱤ ᱵᱟᱹᱠᱨᱤ ᱧᱟᱢ ᱠᱮᱫᱟ᱾ ᱪᱟᱹᱠᱨᱤ ᱢᱟ ᱥᱚᱢᱟᱡᱽ ᱨᱮᱱᱟᱜ ᱠᱚᱴᱷᱟ ᱠᱟᱱ᱾ ᱥᱚᱢᱟᱡᱽ ᱩᱱ ᱥᱚᱢᱚᱭ ᱥᱚᱠᱚᱞ ᱨᱮ ᱟᱵᱚᱨᱮᱱ ᱡᱟᱦᱟᱸ ᱦᱟᱯᱲᱟᱢ ᱠᱚ ᱱᱚᱣᱟ ᱥᱚᱢᱟᱡᱽ ᱠᱚ ᱥᱟᱵ ᱫᱚᱦᱚ ᱟᱠᱟᱫ ᱠᱷᱟᱹᱛᱤᱨ ᱛᱮ, ᱞᱤᱴᱟᱹ ᱥᱤᱥᱴᱮᱢ, ᱢᱟᱨᱟᱝ ᱵᱩᱨᱩ ᱥᱤᱥᱴᱮᱢ ᱢᱚᱧᱪᱚ ᱟᱵᱚ ᱛᱟᱞᱟᱨᱮ ᱢᱮᱱᱟᱜ ᱠᱷᱟᱹᱛᱤᱨ ᱛᱮᱜᱮ ᱟᱵᱚ ᱟᱱᱰᱟᱨ ᱰᱮᱵᱷᱞᱚᱯ ᱥᱳᱥᱟᱭᱴᱤ ᱰᱮᱵᱷᱞᱚᱯ ᱞᱟᱹᱜᱤᱫ ᱜᱚᱵᱷᱢᱮᱱᱴ ᱨᱤᱡᱟᱨᱵᱷ ᱠᱳᱴᱟᱭ ᱫᱚᱦᱚ ᱟᱠᱟᱫᱟ᱾ ᱛᱟᱦᱚᱞᱮ ᱥᱟᱱᱛᱟᱲ ᱨᱮᱢ ᱛᱷᱚᱲᱟ ᱥᱟᱱᱟ ᱠᱮᱫᱟ, ᱥᱟᱱᱛᱟᱲᱟᱜ ᱠᱳᱴᱟᱢ ᱦᱟᱛᱟᱣ ᱠᱮᱫᱟ ᱟᱨ ᱥᱟᱱᱛᱟᱲᱟᱜ ᱥᱚᱢᱟᱡᱽ ᱵᱮᱵᱚᱥᱛᱷᱟ ᱨᱮᱢ ᱫᱟᱜ ᱥᱮᱡ ᱟᱫᱟ, ᱩᱱᱤ ᱫᱚ ᱵᱟᱵᱚᱱ ᱛᱟᱞᱟ ᱚᱲᱟᱜᱮᱭᱟ᱾ ᱚᱱᱟ ᱦᱩᱭᱩᱜ ᱠᱟᱱᱟ ᱵᱤᱫᱷᱟᱱ᱾ ᱠᱟᱡᱮ ᱱᱩᱠᱩ ᱫᱚ ᱟᱵᱚ ᱫᱚ ᱦᱟᱱᱛᱮ ᱱᱟᱛᱮ ᱠᱚ ᱪᱟᱞᱟᱣ ᱪᱟᱵᱟ ᱦᱚᱪᱚᱱ, ᱢᱮᱱᱠᱷᱟᱱ ᱟᱵᱚᱨᱮᱱ ᱦᱚᱲ ᱜᱮ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱱᱚᱣᱟ ᱜᱮ ᱢᱟᱨᱟᱝ ᱠᱟᱛᱷᱟ ᱠᱟᱱᱟ᱾ ᱢᱤᱫᱴᱟᱝ ᱵᱟᱨᱭᱟ ᱵᱟᱹᱦᱩ ᱟᱹᱜᱩ ᱠᱟᱛᱮ ᱟᱵᱚ ᱩᱱᱠᱩ ᱫᱚᱵᱚᱱ ᱚᱪᱚᱜ ᱮᱫ ᱠᱚᱣᱟ, ᱪᱟᱞᱟᱜ ᱠᱟᱱᱟ ᱠᱚ, ᱪᱟᱞᱟᱣ ᱪᱟᱵᱟᱭᱮᱱᱟ ᱠᱚ, ᱡᱮ ᱟᱯᱮ ᱫᱚ ᱥᱚᱝᱥᱟᱨ ᱠᱷᱚᱱᱟᱜ, ᱥᱚᱢᱟᱡᱽ ᱠᱷᱚᱱᱟᱜ ᱟᱞᱮ ᱵᱟᱞᱮ ᱦᱟᱛᱟᱣ ᱯᱮᱭᱟ᱾ ᱱᱚᱣᱟ ᱵᱮᱵᱚᱥᱛᱷᱟ ᱟᱹᱛᱩ ᱛᱟᱞᱟᱨᱮ ᱢᱟᱹᱡᱷᱤᱭᱟᱜ ᱡᱩᱫᱤ ᱵᱟᱝ ᱛᱟᱦᱮᱸ ᱞᱮᱱᱟ, ᱛᱟᱦᱚᱞᱮ ᱪᱮᱫ ᱨᱮᱱᱟᱜ ᱫᱷᱚᱨᱚᱢ? ᱪᱮᱫ ᱨᱮᱱᱟᱜ ᱥᱚᱢᱟᱡᱽ? ᱥᱚᱢᱟᱡᱽ ᱫᱚ ᱫᱷᱚᱨᱚᱢ ᱵᱮᱲᱦᱟᱭ ᱜᱮ ᱥᱚᱢᱟᱡᱽ᱾ ᱫᱷᱚᱨᱚᱢ ᱜᱮ ᱵᱟᱝ ᱛᱟᱦᱮᱸ ᱞᱮᱱᱠᱷᱟᱱ ᱥᱚᱢᱟᱡᱽ ᱛᱟᱦᱮᱱᱟ ᱪᱤᱠᱟᱹᱛᱮ? ᱱᱚᱝᱠᱟ ᱢᱟ ᱵᱤᱥᱥᱚ ᱡᱟᱹᱱᱤᱡ ᱡᱷᱚᱛᱚ ᱫᱷᱚᱨᱚᱢ ᱜᱮ ᱢᱤᱫ ᱜᱮᱭᱟ, ᱛᱟᱦᱚᱞᱮ ᱡᱷᱚᱛᱚ ᱦᱚᱲ ᱜᱮ ᱢᱤᱫ ᱠᱚ ᱛᱟᱦᱮᱱᱟ? ᱵᱟᱠᱚ ᱛᱟᱦᱮᱱᱟ᱾ ᱛᱟᱦᱚᱞᱮ ᱟᱵᱚ ᱱᱚᱣᱟ ᱵᱷᱟᱨᱚᱛ ᱵᱚᱨᱥᱚ ᱨᱮᱱ ᱡᱷᱚᱛᱚ ᱦᱚᱲ ᱟᱯᱟᱱ ᱟᱹᱯᱤᱱ ᱢᱮᱱᱟᱜ ᱵᱚᱱ ᱨᱮᱦᱚᱸ ᱵᱷᱟᱨᱚᱛᱤᱭᱚ ᱫᱷᱚᱨᱢᱚ ᱫᱚ ᱵᱟᱹᱱᱩᱜᱼᱟ᱾ ᱟᱵᱚ ᱱᱚᱰᱮ ᱚᱱᱠᱟ ᱛᱤᱱᱟᱹᱜ ᱫᱷᱚᱨᱚᱢ ᱢᱮᱱᱟᱜᱼᱟ? ᱦᱤᱱᱫᱩ ᱢᱮᱱᱟᱜᱼᱟ, ᱤᱥᱟᱹᱭ ᱢᱮᱱᱟᱜᱼᱟ, ᱵᱷᱟᱜᱽ ᱵᱷᱟᱜᱽ ᱢᱮᱱᱟᱜᱼᱟ᱾ ᱛᱚ ᱚᱱᱟ ᱞᱮᱠᱟᱛᱮ ᱟᱵᱚ ᱱᱚᱣᱟ ᱨᱮ ᱱᱩᱠᱩ ᱡᱟᱦᱟᱸᱭ ᱠᱚᱠᱚ ᱟᱠᱚ ᱱᱚᱣᱟ ᱠᱟᱛᱷᱟ ᱠᱚ ᱟᱹᱜᱩᱭ ᱫᱟᱠᱚ, ᱱᱩᱠᱩ ᱫᱚ ᱥᱚᱢᱟᱡᱽ ᱨᱮ ᱯᱨᱚᱥᱨᱚᱭ ᱵᱟᱵᱚᱱ ᱮᱢᱟ᱾ ᱮᱵᱚᱝ ᱟᱵᱚᱨᱮᱱ ᱡᱟᱦᱟᱸᱭ ᱜᱤᱫᱽᱨᱟᱹ ᱠᱚ ᱚᱞᱚᱜ ᱯᱟᱲᱦᱟᱣ ᱠᱚ ᱥᱮᱬᱟᱭᱮᱫᱟ, ᱠᱩᱲᱤ ᱜᱤᱫᱽᱨᱟᱹ ᱠᱚ ᱥᱚᱢᱟᱡᱽ ᱨᱮᱠᱚ ᱚᱞᱚᱜ ᱯᱟᱲᱦᱟᱣ ᱠᱚ ᱥᱮᱬᱟ ᱠᱮᱫᱟ, ᱟᱵᱚ ᱥᱟᱱᱛᱟᱲ ᱡᱟᱹᱛᱤᱭᱟᱜ ᱠᱳᱴᱷᱟ, ᱨᱤᱡᱟᱨᱵᱷ ᱠᱳᱴᱷᱟ ᱨᱮ ᱛᱟᱦᱮᱸ ᱠᱟᱛᱮ ᱱᱩᱠᱩ ᱠᱚ ᱪᱟᱹᱠᱨᱤ ᱵᱟᱹᱠᱨᱤ ᱠᱟᱛᱮ ᱟᱸᱰᱮ ᱞᱮᱱᱟ, ᱯᱚᱭᱥᱟ ᱠᱚ ᱦᱟᱛᱟᱣ ᱠᱮᱫᱟ, ᱟᱨ ᱱᱚᱣᱟ ᱨᱮᱱᱟᱜ ᱡᱳᱲᱳ ᱡᱩᱫᱤ ᱫᱤᱠᱩ ᱴᱷᱮᱱ ᱠᱚ ᱚᱨᱥᱚᱝ ᱠᱚ ᱤᱫᱤᱭᱟ, ᱛᱟᱦᱚᱞᱮ ᱠᱷᱟᱱ ᱫᱚ ᱥᱚᱢᱟᱡᱽ ᱫᱚ ᱰᱩᱵᱩᱡᱚᱜᱼᱟ᱾ ᱱᱚᱣᱟ ᱥᱚᱢᱟᱡᱽ ᱵᱟᱵᱚᱱ ᱰᱩᱵᱩᱡ ᱦᱚᱪᱚᱣᱟᱜᱼᱟ᱾ ᱦᱳᱭ᱾ ᱟᱫᱚ ᱢᱩᱪᱟᱹᱫ ᱨᱮ ᱱᱚᱰᱮ ᱮᱠᱟᱞ ᱛᱤᱧ ᱢᱩᱪᱟᱹᱫ ᱤᱫᱤ ᱠᱟᱜ ᱠᱟᱱᱟ ᱱᱚᱣᱟᱴᱟᱜ ᱫᱚ, ᱱᱚᱰᱮ ᱱᱟᱥᱮᱱᱟᱜ ᱢᱤᱥᱴᱮᱠ, ᱢᱟᱱᱮ ᱟᱱᱠᱳᱣᱟᱞᱤᱯᱷᱟᱭᱮᱰ ᱞᱮᱠᱟᱧ ᱵᱩᱡᱮᱜᱼᱟ᱾ ᱡᱩᱫᱤ ᱱᱚᱝᱠᱟᱱᱟᱜ ᱟᱵᱚ ᱴᱮᱠᱟᱣ ᱫᱟᱨᱟᱢᱟᱵᱚᱱ, ᱟᱵᱚᱣᱟᱜ ᱥᱟᱶᱛᱟ, ᱟᱵᱚᱣᱟᱜ ᱥᱟᱹᱨᱤ ᱫᱷᱚᱨᱚᱢ ᱟᱹᱨᱤ ᱡᱩᱫᱤ ᱵᱚᱱ ᱴᱮᱠᱟᱣ ᱫᱟᱨᱟᱢᱟ, ᱟᱫᱚ ᱩᱱ ᱥᱚᱢᱚᱭ ᱡᱩᱫᱤ ᱟᱵᱚᱣᱟᱜ ᱠᱮᱥ ᱠᱮᱯᱮᱥ ᱦᱩᱭᱱᱟ, ᱚᱱᱠᱟ ᱞᱮᱠᱟᱛᱮ ᱟᱭᱢᱟ ᱜᱟᱱ ᱡᱟᱭᱜᱟ ᱨᱮ ᱢᱟᱹᱡᱷᱤ ᱠᱚ ᱮᱨᱮᱥᱴᱮᱫ ᱠᱚ ᱛᱟᱵᱚᱱᱟ᱾ ᱟᱫᱚ ᱡᱩᱫᱤ ᱱᱚᱝᱠᱟ ᱟᱵᱚ ᱵᱚᱱ ᱵᱷᱟᱸᱰᱟᱱ ᱠᱮᱫᱮᱭᱟ ᱥᱮᱵᱚᱱ ᱵᱟᱲ ᱠᱮᱫᱮᱭᱟ ᱵᱚᱱ, ᱥᱮ ᱱᱚᱝᱠᱟ ᱥᱮᱵᱚᱱ ᱟᱵᱚ ᱮᱴᱟᱜ ᱡᱟᱹᱛ ᱛᱮ ᱪᱟᱞᱟᱣ ᱮᱱᱛᱮ ᱱᱩᱭ ᱫᱚ ᱦᱟᱸᱜ ᱥᱟᱶᱛᱟ ᱠᱷᱚᱱ ᱵᱚᱱ ᱵᱚᱭᱠᱚᱴ ᱠᱮᱫᱮᱭᱟ, ᱟᱫᱚ ᱱᱚᱣᱟ ᱨᱮ ᱢᱟᱹᱡᱷᱤ ᱠᱚ ᱡᱟᱦᱟᱸ ᱠᱚ ᱴᱮᱠᱟᱣ ᱫᱟᱨᱟᱢᱮᱫ ᱛᱟᱵᱚᱱᱟ ᱟᱵᱚᱣᱟᱜ ᱱᱟᱜᱟᱢ ᱨᱮᱱᱟᱜ ᱡᱟᱦᱟᱸ ᱥᱤᱥᱴᱮᱢ ᱠᱚ, ᱱᱚᱣᱟ ᱠᱷᱮᱛᱨᱮ ᱪᱮᱫ ᱵᱚᱱ ᱪᱮᱠᱟ ᱫᱟᱲᱮᱭᱟᱜᱼᱟ? ᱦᱮᱸ, ᱠᱟᱛᱷᱟ ᱦᱩᱭᱩᱜ ᱠᱟᱱᱟ, ᱥᱚᱝᱵᱤᱫᱷᱟᱱ ᱨᱮᱱᱟᱜ ᱠᱚᱛᱚᱠ ᱜᱩᱞᱳ ᱚᱱᱟ ᱨᱩᱞᱥ ᱮᱱᱰ ᱨᱮᱜᱩᱞᱮᱥᱚᱱ ᱢᱮᱱᱟᱜᱼᱟ᱾ ᱟᱵᱚ ᱡᱩᱫᱤ ᱢᱤᱫᱴᱟᱝ ᱦᱚᱲ ᱥᱟᱢᱟᱡᱤᱠ ᱵᱷᱟᱵᱽ ᱛᱮᱵᱚᱱ ᱵᱚᱭᱠᱚᱴ ᱠᱮᱫᱮᱭᱟ, ᱱᱚᱣᱟ ᱨᱮᱱᱟᱜ ᱠᱳᱱᱳ ᱥᱚᱝᱵᱤᱫᱷᱟᱱ ᱨᱮᱱᱟᱜ ᱟᱹᱨᱤ ᱵᱟᱹᱱᱩᱜᱼᱟ, ᱟᱵᱚ ᱯᱟᱱᱤᱥᱢᱮᱱᱴ, ᱯᱟᱱᱤᱥᱮᱵᱮᱞ ᱠᱳᱱᱳ ᱚᱯᱷᱮᱱᱥ ᱵᱟᱝ ᱠᱟᱱᱟ᱾ ᱟᱵᱚ ᱢᱤᱫᱴᱟᱝ ᱢᱟᱹᱡᱷᱤ ᱦᱟᱲᱟᱢ ᱠᱚᱠᱷᱚᱱᱳᱭ ᱵᱟᱠᱚ ᱮᱨᱮᱥᱴ ᱫᱟᱲᱮᱭᱟᱭᱟ᱾ ᱢᱟᱹᱡᱷᱤ ᱦᱟᱲᱟᱢ ᱫᱚ ᱟᱵᱚ ᱦᱚᱭᱛᱳ ᱚᱱᱠᱟ ᱟᱭᱟᱜ ᱢᱤᱫᱴᱟᱝ ᱠᱳᱱᱳ ᱥᱚᱝᱵᱤᱫᱷᱟᱱ ᱨᱮᱱᱟᱜ ᱢᱳᱣᱞᱤᱠ ᱚᱫᱷᱤᱠᱟᱨ ᱥᱮ ᱠᱳᱱᱳ ᱫᱷᱟᱨᱟ ᱞᱚᱝᱜᱷᱚᱱ ᱞᱮᱱᱠᱷᱟᱱ ᱛᱚᱵᱮ ᱮᱨᱮᱥᱴᱚᱜᱼᱟ᱾ ᱚᱱᱟ ᱞᱮᱠᱟᱛᱮ ᱟᱵᱚ ᱡᱩᱫᱤ ᱢᱤᱫᱴᱟᱝ ᱦᱚᱲ ᱨᱮᱱ ᱜᱤᱫᱽᱨᱟᱹ, ᱠᱩᱲᱤ ᱜᱤᱫᱽᱨᱟᱹᱭ ᱡᱟᱶᱟᱭᱮᱱᱟ ᱥᱮ ᱩᱱᱤ ᱵᱟᱵᱚᱱ ᱦᱟᱛᱟᱣ ᱞᱮᱫᱮᱭᱟ ᱥᱚᱝᱥᱟᱨ ᱨᱮ, ᱥᱚᱢᱟᱡᱽ ᱨᱮ, ᱟᱵᱚ ᱱᱤᱡᱮ ᱢᱚᱫᱽᱫᱷᱮ ᱵᱷᱟᱸᱰᱟᱱ ᱠᱮᱫᱟ, ᱩᱱᱤ ᱪᱤᱠᱟᱹᱛᱮ ᱯᱨᱚᱢᱟᱱᱟ ᱪᱮᱫ ᱯᱮ ᱪᱤᱠᱟᱹ ᱠᱮᱫᱟ ᱵᱟᱯᱮ ᱪᱤᱠᱟᱹ ᱠᱮᱫᱟ? ᱥᱟᱶᱛᱟ ᱨᱮᱱᱟᱜ ᱱᱚᱣᱟ ᱠᱟᱹᱢᱤ ᱦᱚᱨᱟ ᱫᱚ ᱵᱟᱦ্ᱭᱤᱠ ᱵᱷᱟᱵᱽᱛᱮ ᱯᱷᱤᱡᱤᱠᱮᱞᱤ ᱠᱳᱱᱳ ᱮᱥᱟᱞᱴ ᱥᱮ ᱯᱷᱤᱡᱤᱠᱮᱞᱤ ᱫᱟᱞ ᱫᱟᱯᱟᱞ ᱱᱚᱣᱟ ᱡᱮᱱᱚ ᱵᱟᱝ ᱦᱩᱭ ᱞᱮᱱᱠᱷᱟᱱ ᱜᱮ ᱱᱚᱣᱟ ᱵᱟᱝ ᱞᱚᱝᱜᱷᱚᱱᱚᱜᱼᱟ᱾ ᱟᱫᱚ ᱢᱤᱫᱴᱟᱝ ᱦᱚᱲ ᱢᱚᱴᱷᱮ ᱰᱟᱹᱱ ᱧᱩᱛᱩᱢ ᱠᱟᱛᱮ ᱟᱢᱮᱢ ᱫᱟᱞ ᱠᱮᱫᱮᱭᱟ, ᱛᱟᱦᱚᱞᱮ ᱛᱚ ᱮᱨᱮᱥᱴᱚᱜ ᱟᱢ ᱛᱚ ᱵᱚᱴᱷᱮ᱾ ᱚᱛᱷᱚᱵᱟ ᱢᱤᱫᱴᱟᱝ ᱦᱚᱲ ᱱᱚᱣᱟ ᱠᱷᱟᱹᱛᱤᱨ ᱛᱮ ᱟᱢᱮᱢ ᱱᱩᱭᱮᱢ ᱛᱮᱨᱟᱝ ᱠᱮᱫᱮᱭᱟ, ᱛᱟᱦᱚᱞᱮ ᱮᱨᱮᱥᱴᱚᱜ ᱛᱚ ᱵᱚᱴᱷᱮ᱾ ᱚᱱᱟ ᱫᱚ ᱵᱟᱝ, ᱟᱵᱚ ᱫᱚ ᱥᱟᱢᱟᱡᱤᱠ ᱡᱟ ᱵᱤᱫᱷᱟᱱ ᱢᱮᱱᱟᱜ ᱛᱟᱵᱚᱱ ᱫᱚ, ᱟᱵᱚᱣᱟᱜ ᱱᱚᱣᱟ ᱥᱤᱠᱲᱤ ᱫᱚ ᱠᱟᱛᱷᱟ ᱥᱤᱠᱲᱤ ᱛᱮᱵᱚᱱ ᱛᱚᱯᱚᱞᱚᱜ ᱠᱟᱱᱟ᱾ ᱠᱟᱛᱷᱟ ᱥᱤᱠᱲᱤ ᱛᱮ ᱦᱚᱲ ᱵᱚᱱ ᱦᱟᱱᱛᱮ ᱱᱟᱛᱮ ᱵᱚᱱ ᱚᱪᱚᱜ ᱮᱫ ᱠᱚᱣᱟ᱾ ᱛᱟᱦᱚᱞᱮ ᱚᱱᱟ ᱞᱮᱠᱟᱛᱮ ᱟᱵᱚ ᱥᱚᱢᱟᱡᱽ ᱨᱮᱱ ᱥᱟᱱᱟᱢ ᱦᱚᱲ, ᱟᱵᱚ ᱱᱚᱣᱟ ᱠᱚᱨᱮᱱᱟᱜ ᱱᱩᱱᱫᱤᱱ ᱫᱚ ᱱᱚᱣᱟ ᱵᱮᱵᱚᱥᱛᱷᱟ ᱵᱟᱝ ᱦᱮᱡ ᱟᱠᱟᱱᱟ᱾ ᱟᱵᱚ ᱵᱷᱟᱨᱚᱛ ᱨᱮᱱᱟᱜ ᱥᱟᱫᱷᱤᱱᱚᱛᱟ ᱟᱱᱫᱳᱞᱚᱱ ᱨᱮ ᱞᱟᱹᱲᱦᱟᱹᱭ ᱠᱮᱫᱟᱭ ᱯᱳᱭᱞᱳ ᱚᱠᱚᱭ? ᱵᱷᱟᱨᱚᱛ ᱨᱮᱱᱟᱜ ᱡᱟᱦᱟᱸ ᱱᱚᱣᱟ ᱤᱝᱨᱮᱡᱽ ᱠᱚ ᱦᱮᱡ ᱮᱱ ᱫᱚ, ᱯᱳᱭᱞᱳ ᱞᱟᱦᱟ ᱨᱮᱱᱟᱜ ᱠᱟᱹᱢᱤ ᱦᱚᱨᱟ ᱚᱠᱚᱭ ᱦᱟᱛᱟᱣ ᱠᱮᱫᱟ? ᱥᱟᱱᱛᱟᱲ ᱡᱟᱹᱛᱤ ᱠᱚ ᱦᱟᱛᱟᱣ ᱠᱮᱫᱟ᱾ ᱪᱮᱫ ᱛᱮᱠᱚ ᱦᱟᱛᱟᱣ ᱠᱮᱫᱟ? ᱥᱟᱹᱨᱤ ᱫᱷᱚᱨᱚᱢ ᱨᱮᱱᱟᱜ ᱟᱹᱨᱤ ᱛᱮᱠᱚ ᱦᱟᱛᱟᱣ ᱠᱮᱫᱟ᱾ ᱱᱚᱣᱟ ᱫᱚ ᱥᱟᱱᱛᱟᱲ ᱦᱩᱞ ᱠᱟᱱᱟ, ᱮᱴᱟᱜ ᱠᱳᱱᱳ ᱡᱟᱹᱛᱤᱭᱟᱜ ᱦᱩᱞ ᱵᱟᱝ ᱠᱟᱱᱟ᱾ ᱢᱩᱱᱰᱟᱹ ᱦᱚᱸ ᱩᱞᱜᱩᱞᱟᱱ ᱢᱮᱱᱟᱜ, ᱢᱮᱱᱠᱷᱟᱱ ᱦᱩᱞ ᱫᱚ ᱥᱟᱱᱛᱟᱲᱟᱜ ᱠᱟᱱᱟ᱾ ᱥᱤᱫᱩ ᱠᱟᱹᱱᱦᱩ ᱪᱮᱫ ᱛᱮᱠᱤᱱ ᱦᱩᱞ ᱠᱮᱫᱟ? ᱥᱟᱨᱡᱚᱢ ᱜᱤᱨᱟᱹ ᱛᱮᱠᱤᱱ ᱦᱩᱞ ᱠᱮᱫᱟ᱾ ᱥᱟᱨᱡᱚᱢ ᱜᱤᱨᱟᱹ ᱪᱮᱫ ᱠᱟᱱᱟ? ᱥᱟᱹᱨᱤ ᱫᱷᱚᱨᱚᱢ ᱨᱮᱱᱟᱜ ᱪᱚᱨᱚᱢ ᱯᱚᱛᱨᱚ ᱠᱟᱱᱟ, ᱢᱟᱹᱡᱷᱤ ᱥᱤᱥᱴᱮᱢ ᱨᱮᱱᱟᱜ ᱪᱚᱨᱚᱢ ᱯᱚᱛᱨᱚ ᱠᱟᱱᱟ᱾ ᱛᱟᱦᱚᱞᱮ ᱱᱩᱠᱩ ᱱᱩᱱ ᱢᱟᱨᱟᱝ ᱫᱤᱥᱚᱢ ᱥᱚᱨᱠᱟᱨ ᱠᱚ ᱞᱟᱲᱟᱣ ᱦᱚᱪᱚ ᱫᱟᱲᱮᱭᱟᱫᱮᱭᱟ, ᱡᱟᱦᱟᱸ ᱛᱮᱫᱚ ᱟᱵᱚ ᱥᱟᱱᱛᱟᱲ ᱯᱚᱨᱜᱚᱱᱟ ᱴᱮᱱᱮᱱᱥᱤ ᱮᱠᱴ ᱛᱮᱭᱟᱨᱮᱱᱟ, ᱱᱚᱣᱟ ᱡᱟᱹᱛᱤ ᱠᱚ ᱮᱢ ᱠᱮᱫᱟ᱾ ᱟᱵᱚ ᱥᱟᱹᱨᱤ ᱫᱷᱚᱨᱚᱢ ᱩᱱᱟᱹᱜ ᱵᱚᱱ ᱞᱤᱪᱟᱹᱲ ᱜᱮᱭᱟ, ᱚᱠᱚᱭ ᱞᱟᱹᱭᱫᱟ? ᱚᱠᱚᱭ ᱫᱟᱲᱮᱭᱟᱵᱚᱱᱟ? ᱵᱟᱠᱚ ᱫᱟᱲᱮᱭᱟᱵᱚᱱᱟ᱾ ᱠᱟᱡᱮ ᱟᱵᱚᱣᱟᱜ ᱫᱚ ᱱᱤᱡᱮᱨᱟᱜ ᱫᱷᱚᱨᱚᱢ ᱱᱤᱡᱮᱨ ᱡᱟᱭᱜᱟ ᱨᱮ ᱡᱤᱣᱤ ᱨᱮᱱᱟᱜ ᱟᱨᱟᱢ ᱫᱚ ᱟᱯᱱᱟᱨ ᱡᱩᱫᱤ ᱵᱟᱢ ᱟᱨᱟᱫᱷᱚᱱ ᱞᱮᱫᱟ, ᱚᱠᱚᱭ ᱟᱨᱟᱫᱷᱚᱱ ᱛᱟᱢᱟ? ᱫᱷᱚᱨᱚᱢ ᱢᱟᱱᱮ ᱥᱚᱢᱟᱡᱽ ᱥᱚᱝᱥᱟᱨ ᱨᱮ ᱡᱚᱛᱚ ᱱᱟᱯᱟᱭ ᱛᱟᱦᱮᱱ ᱞᱟᱹᱜᱤᱫ᱾ ᱟᱵᱚ ᱥᱟᱹᱨᱤ ᱫᱷᱚᱨᱚᱢ ᱵᱮᱲᱦᱟᱭ ᱛᱮ ᱦᱚᱲ ᱢᱮᱱᱟᱜ ᱵᱚᱱ ᱠᱷᱟᱹᱛᱤᱨ ᱛᱮ ᱟᱵᱚ ᱥᱟᱱᱛᱟᱲ ᱡᱟᱹᱛᱤ ᱨᱮᱱ ᱢᱤᱫᱴᱟᱝ ᱦᱚᱸ ᱦᱟᱲᱟᱢ ᱵᱩᱰᱷᱤ, ᱟᱭᱳ ᱵᱟᱵᱟ, ᱵᱩᱰᱷᱤ ᱛᱷᱩᱯᱩᱜ ᱛᱷᱩᱯᱩᱜ ᱠᱟᱱ ᱨᱮᱦᱚᱸ ᱮᱠᱷᱚᱱᱳ ᱴᱤᱱ ᱵᱟᱹᱴᱤ ᱥᱟᱵ ᱠᱟᱛᱮ ᱠᱚ ᱠᱚᱭ ᱟᱹᱪᱩᱨ ᱫᱟ, ᱵᱷᱤᱠᱠᱟᱹ ᱫᱮ, ᱠᱚᱭ ᱫᱮᱱ ᱜᱳ, ᱡᱚᱢᱟᱹᱧ ᱜᱳ, ᱵᱟᱠᱚ ᱞᱟᱹᱭᱟ᱾ ᱱᱚᱣᱟ ᱵᱮᱵᱚᱥᱛᱷᱟ ᱜᱮ ᱵᱟᱹᱱᱩᱜᱼᱟ᱾ ᱪᱮᱫᱟᱜ ᱵᱟᱹᱱᱩᱜᱼᱟ? ᱟᱵᱚ ᱱᱩᱱᱟᱹᱜ ᱨᱮᱸᱜᱮᱡ ᱦᱚᱲ ᱨᱮᱦᱚᱸ ᱟᱵᱚᱨᱮᱱ ᱟᱭᱳ ᱵᱟᱵᱟ ᱢᱤᱫᱴᱟᱝ ᱦᱚᱸ ᱵᱟᱦᱨᱮ ᱵᱟᱹᱱᱩᱜ ᱠᱟᱜ ᱠᱚᱣᱟ᱾ ᱟᱵᱚ ᱫᱷᱚᱨᱚᱢ ᱛᱮᱵᱚᱱ ᱠᱤᱥᱟᱹᱬ ᱜᱮᱭᱟ ᱵᱚ᱾ ᱟᱵᱚᱣᱟᱜ ᱥᱟᱹᱨᱤ ᱫᱷᱚᱨᱚᱢ ᱪᱷᱚᱲ ᱠᱟᱱᱟ᱾ ᱵᱟᱵᱟ ᱟᱭᱳ, ᱛᱮᱦᱮᱧ ᱡᱟᱦᱟᱸᱭ ᱵᱟᱵᱟ ᱠᱟᱱᱟᱭ, ᱜᱟᱯᱟ ᱫᱚ ᱱᱩᱭ ᱜᱮ ᱟᱵᱚ ᱚᱲᱟᱜ ᱛᱟᱞᱟᱨᱮ ᱵᱚᱸᱜᱟ ᱨᱩᱯ ᱛᱮ ᱱᱩᱭ ᱜᱮ ᱯᱳᱭᱞᱳ ᱵᱚᱸᱜᱟ ᱠᱟᱱ ᱛᱟᱵᱚᱱᱟᱭ᱾ ᱟᱢ ᱵᱟᱵᱟ ᱫᱚ ᱚᱠᱟᱭᱮᱱᱟ? ᱜᱚᱡ ᱟᱠᱟᱱᱟᱭ ᱵᱟᱵᱚᱱ ᱞᱟᱹᱭᱟ, ᱟᱞᱮ ᱵᱚᱸᱜᱟ ᱟᱠᱟᱱᱟᱭ᱾ ᱵᱚᱸᱜᱟ ᱟᱠᱟᱱ ᱢᱚᱛᱞᱚᱵ ᱥᱚᱢᱟᱡᱽ ᱛᱟᱞᱟᱨᱮ ᱯᱤᱲᱦᱤ ᱯᱤᱲᱦᱤ ᱯᱮ ᱯᱤᱲᱦᱤ ᱵᱟᱵᱟ ᱜᱮ ᱵᱚᱸᱜᱟ ᱨᱩᱯ ᱨᱮ ᱢᱮᱱᱟᱭᱟ᱾ ᱱᱚᱜᱼᱚᱭ ᱡᱮ ᱵᱟᱵᱟ ᱫᱷᱚᱨᱚᱢ ᱨᱮᱱᱟᱜ ᱟᱸᱪᱚᱞ ᱨᱮ ᱵᱟᱵᱟ ᱵᱚᱸᱜᱟ ᱨᱩᱯ ᱨᱮᱵᱚᱱ ᱧᱮᱞ ᱠᱚᱣᱟ, ᱡᱮᱢᱚᱱ ᱟᱵᱚ ᱠᱚ ᱱᱩᱠᱩ ᱫᱤᱠᱩ ᱠᱚ ᱞᱟᱹᱭᱟ ᱡᱮ ᱯᱤᱛᱟ ᱥᱚᱨᱜᱚ ᱯᱤᱛᱟ ᱫᱷᱚᱨᱢᱚ ᱯᱤᱛᱟ ᱦᱤ ᱯᱚᱨᱚᱢᱚᱝ ᱛᱟᱯᱚ ᱯᱤᱛᱩᱨᱤ ᱯᱤᱛᱤᱢᱟ ᱯᱚᱱᱱᱮ ᱯᱨᱤᱭᱚᱱᱛᱮ ᱥᱚᱨᱵᱚ ᱫᱮᱵᱚᱛᱟ, ᱩᱱᱟᱹᱜ ᱡᱳᱨ ᱠᱟᱛᱮ ᱠᱚ ᱞᱟᱹᱭᱟ᱾ ᱱᱩᱠᱩ ᱫᱚ ᱠᱟᱛᱷᱟ ᱨᱮᱱᱟᱜ ᱠᱟᱛᱷᱟ, ᱵᱟᱥᱛᱚᱵ ᱠᱷᱮᱛᱨᱮ ᱯᱤᱛᱟ ᱥᱚᱨᱜᱚ ᱢᱚᱨᱛᱚ ᱩᱱᱠᱩ ᱫᱚ ᱚᱠᱚᱭ ᱚᱱᱟᱛᱷ ᱟᱥᱨᱚᱢ ᱨᱮ ᱥᱛᱷᱟᱱ ᱦᱩᱭᱩᱜ ᱠᱟᱱ ᱛᱟᱠᱚᱣᱟ, ᱦᱟᱲᱟᱢ ᱴᱟᱠᱟ ᱢᱮᱱᱟᱜ ᱛᱟᱠᱚᱣᱟ, ᱡᱚᱢ ᱵᱟᱠᱚ ᱮᱢᱟ ᱠᱚ ᱠᱟᱱᱟ᱾ ᱛᱟᱦᱚᱞᱮ ᱟᱵᱚᱣᱟᱜ ᱱᱚᱣᱟ ᱵᱮᱵᱚᱥᱛᱷᱟ, ᱱᱚᱣᱟ ᱥᱟᱹᱨᱤ ᱫᱷᱚᱨᱚᱢ ᱨᱮᱱᱟᱜ ᱵᱮᱵᱚᱥᱛᱷᱟ ᱢᱮᱱᱟᱜ ᱫᱚ, ᱟᱵᱚᱨᱮᱱ ᱢᱤᱫᱴᱟᱝ ᱟᱭᱳ ᱵᱟᱵᱟ ᱦᱚᱸ ᱵᱟᱦᱨᱮ ᱛᱮ ᱵᱟᱠᱚ ᱪᱟᱞᱟᱜ, ᱱᱩᱠᱩ ᱫᱚ ᱟᱵᱚ ᱚᱲᱟᱜ ᱨᱮᱱ ᱵᱚᱸᱜᱟ ᱠᱟᱱᱟ ᱠᱚ, ᱱᱩᱠᱩ ᱜᱮ ᱦᱟᱯᱲᱟᱢ ᱵᱚᱸᱜᱟ ᱠᱟᱱᱟ ᱠᱚ᱾ ᱟᱵᱚ ᱵᱟᱨ ᱨᱚᱠᱚᱢ ᱵᱚᱸᱜᱟ ᱢᱮᱱᱟᱜ ᱠᱚᱣᱟ, ᱢᱤᱫᱴᱟᱝ ᱦᱩᱭᱩᱜ ᱠᱟᱱᱟ ᱠᱩᱴᱟᱹᱢ ᱛᱮᱠᱚ ᱦᱟᱛᱟᱣᱟ, ᱱᱩᱠᱩ ᱫᱚ ᱦᱟᱯᱲᱟᱢ ᱵᱚᱸᱜᱟ ᱠᱟᱱᱟ ᱠᱚ, ᱟᱨ ᱢᱟᱜ ᱛᱮᱠᱚ ᱦᱟᱛᱟᱣᱟ, ᱱᱩᱠᱩ ᱫᱚ ᱟᱫᱣᱟ ᱪᱟᱣᱞᱮ ᱨᱮ ᱱᱩᱠᱩ ᱫᱚ ᱡᱤᱣᱮᱫ ᱵᱚᱸᱜᱟ ᱠᱟᱱᱟ ᱠᱚ᱾ ᱛᱟᱦᱚᱞᱮ ᱱᱩᱠᱩ ᱡᱟᱦᱟᱸ ᱟᱵᱚ ᱚᱲᱟᱜ ᱛᱟᱞᱟᱨᱮ ᱵᱟᱵᱟ ᱜᱮ ᱦᱩᱭᱩᱜ ᱠᱟᱱᱟ ᱢᱩᱞ ᱵᱚᱸᱜᱟ᱾ ᱡᱩᱫᱤ ᱟᱵᱚᱨᱮᱱ ᱵᱚᱸᱜᱟ ᱵᱚᱱ ᱟᱫ ᱠᱮᱫ ᱠᱚᱣᱟ, ᱟᱫ ᱮᱱᱟ ᱵᱚᱱ, ᱵᱟᱵᱚᱱ ᱵᱟᱲᱟᱭᱟ ᱵᱷᱤᱛᱤᱨ ᱨᱮ ᱪᱤᱞᱤ ᱵᱚᱱ ᱵᱚᱸᱜᱟᱭᱟ, ᱟᱵᱚ ᱵᱟᱵᱟ ᱵᱚᱱ ᱥᱟᱵ ᱞᱮᱠᱷᱟᱱ ᱜᱮ ᱡᱷᱚᱛᱚ ᱵᱚᱸᱜᱟ ᱠᱚ ᱥᱚᱱᱛᱩᱥᱴᱚᱜᱼᱟ᱾ ᱛᱟᱦᱚᱞᱮ ᱚᱱᱟ ᱦᱚᱛᱮᱡ ᱛᱮ ᱵᱟᱵᱟ ᱫᱚ ᱵᱟᱦᱟ ᱨᱮ, ᱥᱚᱨᱦᱟᱭ ᱨᱮ, ᱵᱷᱤᱛᱟᱹᱨ ᱨᱮ ᱟᱵᱚ ᱫᱚ ᱵᱟᱵᱟ ᱵᱚᱱ ᱯᱳᱭᱞᱳ ᱵᱚᱱ ᱮᱢᱟᱭᱟ᱾ ᱩᱱᱤ ᱜᱮ ᱢᱟᱨᱟᱝ ᱵᱚᱸᱜᱟ ᱠᱟᱱᱟ᱾ ᱵᱟᱵᱟ, ᱦᱟᱲᱟᱢᱵᱟ, ᱫᱟᱫᱟ ᱦᱟᱲᱟᱢ, ᱯᱮ ᱯᱤᱲᱦᱤ ᱟᱵᱚᱣᱟᱜ ᱵᱚᱸᱜᱟ ᱢᱮᱱᱟᱜ ᱠᱚᱣᱟ᱾ ᱟᱵᱚᱣᱟᱜ ᱥᱟᱹᱜᱟᱹᱭ ᱯᱮ ᱯᱤᱲᱦᱤ ᱢᱮᱱᱟᱜᱼᱟ᱾ ᱟᱵᱚᱨᱮᱱ ᱵᱟᱵᱟ ᱫᱚ, ᱤᱧ ᱨᱮᱱ ᱵᱟᱵᱟ ᱫᱚ ᱵᱟᱵᱟᱧ ᱢᱮᱛᱟᱭᱟ, ᱤᱧ ᱨᱮᱱ ᱟᱡ ᱵᱟᱵᱟ ᱫᱚ ᱦᱟᱲᱟᱢᱵᱟᱧ ᱢᱮᱛᱟᱭᱟ, ᱦᱟᱲᱟᱢᱵᱟ ᱨᱮᱱ ᱟᱡ ᱵᱟᱵᱟ ᱫᱟᱫᱟ ᱦᱟᱲᱟᱢᱤᱧ ᱢᱮᱛᱟᱭᱟ, ᱫᱟᱫᱟ ᱦᱟᱲᱟᱢ ᱟᱡ ᱵᱟᱵᱟ ᱪᱤᱞᱤ ᱵᱚᱱ ᱢᱮᱛᱟᱭᱟ? ᱟᱵᱚᱣᱟᱜ ᱥᱟᱹᱜᱟᱹᱭ ᱵᱟᱹᱱᱩᱜᱼᱟ᱾ ᱱᱩᱠᱩ ᱡᱮ ᱚᱱᱛᱮ ᱜᱮ ᱡᱟᱦᱟᱸ ᱠᱚ ᱪᱟᱞᱟᱣ ᱠᱟᱱ, ᱱᱩᱠᱩ ᱫᱚ ᱯᱩᱨᱩᱫᱷᱩᱞ ᱠᱟᱱᱟ ᱠᱚ, ᱢᱤᱫ ᱡᱟᱭᱜᱟ ᱨᱮᱠᱚ ᱦᱤᱡᱩᱜᱼᱟ᱾ ᱛᱟᱦᱚᱞᱮ ᱤᱧ ᱦᱟᱲᱟᱢᱵᱟ ᱨᱮ ᱤᱧ ᱫᱟᱫᱟ ᱦᱟᱲᱟᱢ ᱟᱡ ᱵᱟᱵᱟ ᱠᱤ ᱵᱟᱭ ᱛᱟᱦᱮᱸ ᱠᱟᱱᱟ? ᱛᱟᱦᱮᱸ ᱠᱟᱱᱟ᱾ ᱩᱱᱠᱩ ᱫᱚ ᱯᱩᱨᱩᱫᱷᱩᱞ ᱨᱮᱠᱚ ᱦᱤᱡᱩᱜᱼᱟ᱾ ᱛᱟᱦᱚᱞᱮ ᱱᱚᱜᱼᱚᱭ ᱡᱮ ᱟᱵᱚ ᱥᱚᱢᱟᱡᱽ ᱨᱮᱱᱟᱜ ᱢᱤᱫᱴᱟᱝ ᱥᱩᱥᱴᱷᱚ ᱵᱮᱵᱚᱥᱛᱷᱟ ᱢᱮᱱᱟᱜ ᱛᱟᱵᱚᱱᱟ, ᱦᱚᱲ ᱞᱟᱹᱜᱤᱫ ᱥᱚᱢᱟᱡᱽ ᱵᱟᱫ ᱠᱟᱜ ᱢᱮ, ᱫᱷᱚᱨᱚᱢ ᱵᱟᱫ ᱠᱟᱜ ᱢᱮ, ᱟᱯᱱᱟᱨ ᱞᱟᱹᱜᱤᱫ ᱫᱚᱨᱠᱟᱨ᱾ ᱟᱯᱱᱟᱨ ᱢᱤᱫᱴᱟᱝ ᱠᱩᱲᱤ ᱜᱤᱫᱽᱨᱟᱹᱢ ᱜᱚᱝ ᱠᱮᱫᱮᱭᱟ, ᱡᱟᱶᱟᱭᱮᱢ ᱯᱟᱹᱲᱦᱟᱹ ᱛᱟᱭᱟ, ᱚᱠᱚᱭ ᱴᱷᱮᱱᱮᱢ ᱠᱩᱴᱟᱹᱢᱮᱭᱟ ᱫᱟᱲᱮ ᱫᱚ? ᱚᱠᱚᱭ ᱟᱛᱟᱝ ᱮᱭᱟ? ᱟᱢ ᱵᱟᱲᱟᱭ ᱦᱩᱭᱩᱜ ᱛᱟᱢᱟ, ᱥᱟᱹᱨᱤ ᱫᱷᱚᱨᱚᱢ ᱨᱮ ᱱᱚᱣᱟ ᱠᱟᱛᱷᱟ ᱢᱮᱱᱟᱜᱼᱟ, ᱵᱟᱲᱟᱭ ᱦᱩᱭᱩᱜ ᱛᱟᱢᱟ ᱛᱚ᱾ ᱛᱟᱦᱚᱞᱮ ᱯᱟᱛᱲᱟ ᱪᱮᱛᱟᱱ ᱨᱮ, ᱪᱷᱟᱢᱰᱟ ᱞᱟᱛᱟᱨ ᱨᱮ, ᱡᱟᱦᱟᱸ ᱨᱮ ᱵᱟᱯᱞᱟ ᱦᱩᱭ ᱠᱟᱱᱟ, ᱚᱱᱟ ᱢᱟᱰᱣᱟ ᱠᱚ ᱚᱪᱚᱜ ᱠᱟᱫᱟ, ᱪᱷᱟᱢᱰᱟ ᱫᱚ ᱢᱮᱱᱟᱜ ᱜᱮᱭᱟ, ᱚᱸᱰᱮ ᱛᱤᱠᱤ ᱪᱟᱣᱞᱮ ᱯᱟᱛᱲᱟ ᱪᱮᱛᱟᱱ ᱨᱮ ᱮᱢ ᱠᱟᱛᱮᱫ ᱟᱢᱨᱮᱱ ᱡᱟᱦᱟᱸᱭ ᱜᱚᱡ ᱟᱠᱟᱱ ᱵᱟᱵᱟ, ᱦᱟᱲᱟᱢᱵᱟ, ᱫᱟᱫᱟ ᱦᱟᱲᱟᱢ ᱮᱢᱟ ᱠᱚᱣᱟ᱾ ᱚᱱᱟ ᱞᱮ, ᱩᱱᱠᱩ ᱞᱮ ᱮᱢ ᱞᱟᱦᱟ ᱨᱮ ᱚᱠᱚᱭ ᱮᱢᱟᱭ ᱛᱟᱢᱟ? ᱢᱟᱨᱟᱝ ᱵᱩᱨᱩ ᱮᱢᱟᱭ ᱛᱟᱢᱟ᱾ ᱱᱚᱣᱟ ᱡᱟᱞᱮ ᱯᱳᱭᱞᱳ ᱢᱮᱛᱟᱭ ᱢᱮ, ᱚᱱᱟ ᱪᱟᱣᱞᱮ ᱪᱩᱯᱩᱫ ᱠᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮ ᱤᱧ ᱦᱚᱯᱚᱱ, ᱤᱧ ᱵᱟᱹᱦᱩ ᱟᱫᱮ ᱦᱚᱯᱚᱱ ᱮᱨᱟᱧ ᱜᱚᱝ ᱠᱮᱫᱮᱭᱟ, ᱱᱩᱭ ᱡᱟᱶᱟᱭᱤᱧ ᱛᱟᱞᱟ ᱚᱲᱟᱜᱮ ᱠᱟᱱᱟ, ᱢᱟ ᱢᱟᱱᱟᱣ ᱠᱟᱭ, ᱠᱩᱞᱟᱹᱣ ᱠᱟᱭ ᱢᱮ, ᱦᱟᱯᱲᱟᱢ ᱠᱚ ᱥᱚᱸᱜᱮ ᱜᱟᱛᱮ ᱠᱟᱭ ᱢᱮ᱾ ᱟᱵᱟᱨ ᱵᱟᱵᱟᱢ ᱢᱮᱛᱟᱭᱟ, ᱵᱟᱵᱟ ᱜᱚ, ᱱᱩᱭ ᱟᱹᱜᱩ ᱠᱮᱫᱮᱭᱟ ᱵᱟᱹᱯᱩ ᱴᱷᱟᱹᱠᱩᱨ ᱟᱹᱯᱩᱧ ᱛᱤᱧ, ᱱᱚᱜᱼᱚᱭ ᱛᱟᱞᱟᱨᱮ ᱤᱧ ᱵᱟᱭᱮ ᱠᱟᱹᱱᱟᱹᱧ, ᱢᱟ ᱟᱢ ᱫᱚ ᱯᱤᱲᱦᱤ ᱯᱤᱲᱦᱤ ᱟᱞᱮ ᱛᱟᱞᱟ ᱚᱲᱟᱜ ᱨᱮ ᱱᱩᱭ ᱫᱚ ᱥᱟᱦᱟᱣ ᱞᱟᱦᱟ ᱠᱟᱭ ᱯᱮ, ᱵᱚᱸᱜᱟ ᱛᱟᱞᱟ ᱠᱤᱫᱤᱧ, ᱢᱟ ᱟᱛᱟᱝ ᱮ ᱯᱮ, ᱦᱟᱛᱟᱣ ᱠᱟᱭ ᱯᱮ᱾ ᱛᱟᱦᱞᱮ ᱱᱚᱜᱼᱚᱭ ᱡᱮ ᱢᱤᱫᱴᱟᱝ ᱥᱤᱥᱴᱮᱢ, ᱡᱩᱫᱤ ᱟᱢ ᱱᱚᱣᱟ ᱵᱟᱢ ᱵᱟᱲᱟᱭᱟ, ᱟᱢᱨᱮᱱ ᱜᱤᱫᱽᱨᱟᱹ, ᱠᱩᱲᱤ ᱜᱤᱫᱽᱨᱟᱹ ᱪᱤᱠᱟᱹᱛᱮᱢ ᱯᱟᱹᱲᱦᱟᱹ ᱛᱟᱭᱟ? ᱟᱢ ᱛᱟᱦᱞᱮ ᱫᱩᱨᱜᱟᱹ ᱯᱩᱡᱟᱹ ᱵᱚᱸᱜᱟ ᱤᱭᱟᱹᱢ ᱪᱟᱞᱟᱜᱼᱟ, ᱥᱤᱵ ᱢᱚᱱᱫᱤᱨᱮᱢ ᱪᱟᱞᱟᱜᱼᱟ, ᱟᱢ ᱪᱮᱫ ᱮᱢ ᱪᱤᱠᱟᱹᱭᱟ? ᱟᱫᱚ ᱚᱱᱟᱛᱮ ᱟᱵᱚ ᱱᱤᱡᱮᱨᱟᱜ ᱵᱮᱵᱚᱥᱛᱷᱟ ᱱᱟᱯᱟᱭ ᱞᱟᱹᱜᱤᱫ ᱜᱮ ᱟᱵᱚᱣᱟᱜ ᱱᱚᱣᱟ ᱵᱮᱵᱚᱥᱛᱷᱟ ᱦᱟᱛᱟᱣ᱾ ᱟᱹᱭᱤᱱ ᱨᱮᱱᱟᱜ ᱪᱮᱫ ᱦᱚᱸ, ᱱᱚᱣᱟ ᱟᱵᱚ ᱠᱟᱥᱴᱚᱢᱟᱨᱤ ᱞᱚ ᱠᱟᱱ ᱛᱟᱵᱚᱱᱟ, ᱥᱳᱥᱟᱞ ᱠᱟᱥᱴᱚᱢᱥ ᱠᱟᱱ ᱛᱟᱵᱚᱱᱟ, ᱚᱱᱟᱨᱮ ᱟᱵᱚ ᱵᱟᱠᱚ ᱮᱨᱮᱥᱴᱚᱜ ᱛᱟᱵᱚᱱᱟ᱾ ᱪᱮᱫᱟᱜ ᱮᱨᱮᱥᱴᱚᱜᱼᱟ? ᱟᱸᱡᱚᱢ ᱥᱟᱹᱛ ᱠᱮᱜᱼᱟ ᱵᱚᱱ, ᱥᱮᱫᱟᱭ ᱡᱩᱜᱽ ᱨᱮ ᱡᱟᱦᱟᱸ ᱚᱠᱛᱚ ᱨᱮ ᱥᱤᱫᱷᱩ ᱠᱟᱹᱱᱦᱩ ᱠᱚ ᱞᱟᱹᱲᱦᱟᱹᱭ ᱞᱮᱜᱼᱟ, ᱡᱟᱦᱟᱸ ᱠᱷᱟᱹᱛᱤᱨ CNT and SPT ᱱᱚᱝᱠᱟᱱ ᱟᱹᱭᱤᱱ ᱠᱟᱹᱱᱩᱱ ᱠᱚ ᱵᱮᱱᱟᱣ ᱞᱮᱱᱟ᱾ ᱟᱨ ᱱᱤᱛᱚᱜ ᱥᱤᱪᱩᱭᱮᱥᱚᱱ ᱨᱮᱦᱚᱸ ᱡᱩᱫᱤ ᱟᱵᱚ ᱥᱚᱴᱷᱤᱠ ᱵᱷᱟᱵᱽ ᱛᱮᱵᱚᱱ ᱠᱟᱹᱢᱤ ᱤᱫᱤᱭᱟ, ᱛᱟᱦᱚᱞᱮ ᱠᱷᱟᱱ ᱟᱵᱚ ᱫᱚ ᱵᱟᱠᱚ ᱮᱨᱮᱥᱴᱚᱜ ᱛᱟᱵᱚᱱᱟ ᱢᱮᱱᱛᱮ ᱱᱚᱰᱮ ᱜᱚᱢᱠᱮᱭ ᱞᱟᱹᱭ ᱥᱟᱸᱜᱮ ᱠᱮᱜᱼᱟ᱾